ᱠᱤᱨᱤᱧ ᱨᱮᱱᱟᱜ ᱠᱟᱛᱷᱟ ᱫᱚ ᱵᱟᱝ ᱠᱟᱱᱟ᱾ ᱨᱚᱜᱷᱩᱱᱟᱛᱷ ᱢᱩᱨᱢᱩ ᱡᱟᱦᱟᱸᱭ ᱠᱟᱱᱟᱭ, ᱩᱲᱤᱥᱥᱟ ᱰᱟᱦᱟᱨᱰᱤ ᱡᱟᱦᱟᱸ ᱟᱛᱳ, ᱵᱟᱲᱟᱭ ᱜᱮᱭᱟᱵᱚᱱ, ᱩᱱᱤᱭᱟᱜ ᱡᱟᱦᱟᱸ ᱩᱯᱮᱞ ᱮᱲᱮ ᱡᱩᱜᱽ ᱨᱮ, ᱥᱚᱛ ᱡᱩᱜᱽ ᱨᱮᱭᱟᱜ ᱠᱟᱛᱷᱟ ᱡᱷᱚᱛᱚ ᱠᱚ ᱦᱤᱲᱤᱧ ᱪᱟᱵᱟ ᱞᱮᱫᱼᱟ᱾ ᱡᱟᱦᱟᱸᱭ ᱨᱚᱜᱷᱩᱱᱟᱛᱷ ᱢᱩᱨᱢᱩ, ᱚᱞ ᱜᱩᱨᱩ ᱨᱚᱜᱷᱩᱱᱟᱛᱷ ᱢᱩᱨᱢᱩ, ᱩᱱᱤ ᱦᱚᱸ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱠᱟᱛᱷᱟ ᱜᱮ ᱵᱟᱲᱟᱭ ᱠᱮᱭᱟ᱾ ᱠᱟᱹᱯᱤ ᱵᱩᱨᱩ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱡᱚᱠᱷᱚᱱ ᱵᱚᱸᱜᱟ ᱫᱟᱲᱮᱭ ᱠᱚᱭ ᱠᱚᱜᱼᱟ ᱡᱮ ᱤᱧᱟᱹᱜ ᱨᱚᱲ ᱢᱮᱱᱟᱜ ᱛᱤᱧᱟ, ᱢᱮᱱᱠᱷᱟᱱ ᱚᱞ ᱫᱚ ᱚᱠᱟᱭᱮᱱ ᱛᱤᱧᱟ? ᱦᱮ ᱜᱚᱸᱥᱟᱭ ᱢᱟᱨᱟᱝ ᱵᱩᱨᱩ, ᱦᱮ ᱡᱟᱦᱮᱨ ᱟᱭᱳ, ᱟᱹᱵᱤᱱ ᱜᱮᱫᱚ ᱥᱟᱱᱛᱟᱲ ᱵᱚᱸᱜᱟ ᱵᱩᱨᱩ, ᱫᱮᱞᱟ ᱥᱮ ᱚᱞᱚᱜ ᱟᱹᱠᱤᱞ ᱤᱢᱟᱹᱧ ᱵᱤᱱ, ᱤᱧᱟᱹᱜ ᱨᱚᱲ ᱢᱟ ᱢᱮᱱᱟᱜ ᱛᱤᱧᱟ, ᱚᱞ ᱫᱚ ᱚᱠᱟᱭᱮᱱ ᱛᱤᱧᱟ? ᱢᱮᱱᱠᱷᱟᱱ ᱢᱟᱨᱟᱝ ᱵᱩᱨᱩ ᱡᱟᱦᱮᱨ ᱟᱭᱳ ᱵᱟᱹᱠᱤᱱ ᱟᱬᱜᱚ ᱞᱮᱱᱟ᱾ ᱢᱮᱱᱠᱷᱟᱱ ᱡᱚᱠᱷᱚᱱ ᱫᱤᱱ ᱨᱮ ᱫᱷᱮᱭᱟᱱ ᱠᱮᱭᱟ, ᱛᱚᱯᱚᱥᱭᱟ ᱠᱮᱭᱟᱭ, ᱠᱟᱹᱯᱤ ᱵᱩᱨᱩ ᱨᱮ ᱵᱚᱸᱜᱟ ᱫᱷᱮᱭᱟᱱ ᱠᱮᱭᱟᱭ, 12 ᱥᱤᱧ 12 ᱧᱤᱫᱟᱹ ᱠᱷᱩᱫ ᱢᱟᱨᱟᱝ ᱵᱩᱨᱩ ᱡᱟᱦᱮᱨ ᱟᱭᱳ ᱢᱚᱬᱮ ᱠᱚ, ᱢᱟᱨᱟᱝ ᱵᱩᱨᱩ ᱡᱟᱦᱮᱨ ᱟᱭᱳ ᱜᱮ ᱠᱟᱹᱯᱤ ᱵᱩᱨᱩ ᱨᱮ ᱟᱬᱜᱚ ᱠᱟᱛᱮ ᱨᱚᱜᱷᱩᱱᱟᱛᱷ ᱢᱩᱨᱢᱩ ᱠᱤᱱ ᱞᱟᱹᱭ ᱟᱫᱮ ᱛᱟᱦᱮᱸᱫ, ᱟᱢ ᱡᱟᱦᱟᱸ ᱵᱚᱸᱜᱟ ᱫᱟᱲᱮᱢ ᱠᱷᱚᱡᱚᱜ ᱠᱟᱱᱟ, ᱚᱱᱟ ᱫᱚ ᱟᱹᱞᱤᱧ ᱴᱷᱮᱱ ᱵᱟᱹᱱᱩᱜᱼᱟ᱾ ᱟᱹᱞᱤᱧ ᱫᱚ ᱡᱟᱦᱟᱸᱭ ᱢᱟᱨᱟᱝ ᱵᱩᱨᱩ ᱡᱟᱦᱮᱨ ᱟᱭᱳ ᱠᱟᱱᱟᱞᱤᱧ, ᱵᱟᱹᱭ ᱴᱮᱠᱟᱣ ᱵᱚᱸᱜᱟ ᱫᱟᱲᱮ ᱢᱮᱱᱟᱜᱼᱟ᱾ ᱟᱢ ᱡᱟᱦᱟᱸ ᱫᱟᱲᱮᱢ ᱠᱷᱚᱡᱚᱜ ᱠᱟᱱᱟ, ᱚᱱᱟ ᱫᱚ ᱚᱱᱚᱞ ᱵᱚᱸᱜᱟ ᱵᱤᱫᱩ ᱵᱟᱵᱟ ᱪᱟᱸᱫᱟᱱ ᱟᱭᱳ ᱴᱷᱮᱱ ᱢᱮᱱᱟᱜᱼᱟ᱾ ᱡᱟᱦᱟᱸᱭ ᱵᱤᱫᱩ ᱵᱟᱵᱟ ᱪᱟᱸᱫᱟᱱ ᱟᱭᱳ ᱟᱹᱠᱤᱞ ᱫᱤᱥᱟᱹ ᱮᱢᱚᱜ ᱠᱤᱱ ᱠᱟᱱᱟ ᱠᱤᱱ, ᱵᱩᱫᱽᱫᱷᱤ ᱜᱮᱭᱟᱱ ᱮᱢᱚᱜ ᱠᱤᱱ ᱠᱟᱱᱟ ᱠᱤᱱ᱾ ᱟᱨ ᱩᱱ ᱥᱚᱢᱚᱭ ᱠᱷᱩᱫ ᱢᱟᱨᱟᱝ ᱵᱩᱨᱩ ᱜᱚᱸᱥᱟᱭ ᱜᱮ ᱢᱟᱨᱟᱝ ᱨᱚᱜᱷᱩᱱᱟᱛᱷ ᱢᱩᱨᱢᱩ ᱮᱢᱟᱫᱮ ᱛᱟᱦᱮᱸᱫ ᱮ, ᱡᱟᱦᱟᱸ ᱚᱠᱟ ᱞᱮᱠᱟᱛᱮ ᱩᱱᱠᱤᱱ ᱫᱮᱵᱟ ᱥᱮᱵᱟ ᱠᱤᱱᱟᱭ, ᱚᱱᱟ ᱫᱤᱥ ᱦᱩᱫᱤᱥ ᱨᱚᱜᱷᱩᱱᱟᱛᱷ ᱢᱩᱨᱢᱩ ᱠᱷᱚᱡ ᱞᱮᱱᱟᱭ᱾ ᱛᱟᱦᱞᱮ ᱪᱤᱠᱟᱹᱛᱮ ᱩᱱᱠᱤᱱ ᱦᱚᱦᱚᱣᱟ ᱠᱤᱱᱟ, ᱫᱮ ᱞᱟᱹᱭᱟᱹᱧ ᱵᱤᱱ ᱜᱚᱸᱥᱟᱭ᱾ ᱢᱟᱨᱟᱝ ᱵᱩᱨᱩ ᱜᱚᱸᱥᱟᱭ ᱛᱚᱠᱷᱚᱱ ᱚᱱᱟ ᱱᱮᱦᱚᱨ ᱥᱮᱨᱮᱧ ᱮᱢᱟᱫᱮ ᱛᱟᱦᱮᱸᱫ ᱮ, ᱵᱩᱨᱫᱷᱤ ᱜᱮᱭᱟᱱ ᱠᱷᱟᱴᱚ ᱜᱮᱛᱤᱧ, ᱫᱤᱞ ᱫᱟᱲᱮ ᱵᱟᱞᱮ ᱜᱮᱛᱤᱧ, ᱫᱮᱱ ᱥᱮ ᱤᱧᱟᱹᱜ ᱤᱢᱟᱹᱧ ᱵᱤᱱ᱾ ᱡᱚᱦᱟᱨ ᱡᱚᱦᱟᱨ ᱵᱤᱫᱩ ᱪᱟᱸᱫᱟᱱ, ᱚᱞ ᱵᱤᱨᱫᱟᱹ ᱜᱩᱱ ᱵᱤᱨᱫᱟᱹ ᱪᱮᱛᱟᱱ᱾ ᱥᱮᱨᱮᱧ ᱛᱟᱞᱟᱛᱮ ᱠᱷᱚᱡᱚᱜ ᱢᱮ, ᱥᱚᱛ ᱦᱚᱲᱢᱚ ᱛᱮ, ᱥᱚᱛ ᱢᱚᱱᱮ ᱛᱮ, ᱛᱟᱦᱞᱮ ᱩᱱᱠᱤᱱ ᱮᱢ ᱧᱟᱢ ᱠᱤᱱᱟ᱾ ᱟᱨ ᱠᱟᱹᱯᱤ ᱵᱩᱨᱩ ᱨᱮ ᱫᱷᱮᱭᱟᱱ ᱛᱚᱯᱚᱥᱭᱟ ᱠᱟᱛᱮ ᱜᱮ ᱛᱮᱦᱮᱧ ᱨᱩᱜᱷᱩᱱᱟᱛᱷ ᱢᱩᱨᱢᱩ ᱦᱚᱸ ᱡᱟᱦᱟᱸ ᱚᱱᱚᱞ ᱵᱚᱸᱜᱟᱭ ᱧᱟᱢ ᱞᱮᱫ ᱠᱤᱱᱟ, ᱡᱟᱦᱟᱸᱭ ᱵᱤᱫᱩ ᱵᱟᱵᱟ, ᱩᱱᱤᱜᱮ ᱡᱟᱦᱟᱸ ᱪᱤᱠᱤ ᱪᱮᱫ ᱠᱟᱱᱟ ᱡᱷᱚᱛᱚᱣᱟᱜ ᱩᱫᱩᱜ ᱴᱷᱟᱹᱣᱠᱟᱹ ᱟᱫᱮ ᱛᱟᱦᱮᱱᱮ᱾ ᱩᱱᱤ ᱜᱮ ᱞᱟᱹᱭ ᱟᱫᱮ ᱛᱟᱦᱮᱱᱮ, ᱟᱯᱮ ᱡᱟᱦᱮᱨ ᱵᱚᱸᱜᱟ ᱥᱟᱱᱛᱟᱲ ᱢᱟᱹᱱᱢᱤ ᱠᱚ, ᱡᱟᱦᱟᱸ ᱟᱲᱟᱝ ᱛᱮᱯᱮ ᱨᱚᱲ ᱠᱟᱱᱟ, ᱟᱹᱞᱤᱧᱟᱜ ᱫᱩᱞᱟᱹᱲ ᱨᱮᱭᱟᱜ ᱨᱚᱲ ᱟᱲᱟᱝ ᱛᱮᱜᱮ ᱯᱮ ᱨᱚᱲ ᱠᱟᱱᱟ᱾ ᱟᱹᱞᱤᱧᱟᱜ ᱫᱩᱞᱟᱹᱲ ᱨᱮᱭᱟᱜ ᱜᱟᱨ ᱡᱟᱦᱟᱸ ᱠᱟᱱᱟ, ᱡᱟᱦᱟᱸ ᱪᱤᱱᱦᱟᱹ ᱠᱟᱱᱟ, ᱚᱱᱟ ᱜᱮ ᱪᱤᱠᱤ ᱠᱟᱱᱟ, ᱚᱞ ᱪᱤᱠᱤ ᱠᱟᱱᱟ᱾ ᱡᱷᱚᱛᱚᱣᱟᱜ ᱠᱤᱱ ᱞᱟᱹᱭ ᱥᱮᱬᱟ ᱟᱫᱮ ᱛᱟᱦᱮᱸᱫ᱾ ᱚᱱᱟ ᱨᱮᱫᱚ ᱢᱤᱫ ᱵᱚᱸᱜᱟ ᱫᱟᱲᱮ ᱦᱚᱸ ᱢᱮᱱᱟᱜᱼᱟ᱾ ᱟᱨ ᱩᱱᱠᱤᱱᱟᱜ ᱛᱷᱩᱢ ᱟᱥᱤᱥ ᱫᱤᱱ ᱫᱟᱲᱮ ᱧᱟᱢ ᱠᱟᱛᱮ ᱜᱮ ᱛᱮᱦᱮᱧ ᱨᱩᱜᱷᱩᱱᱟᱛᱷ ᱢᱩᱨᱢᱩ ᱥᱟᱶᱛᱟ ᱥᱚᱢᱟᱡᱽ ᱵᱟᱧᱪᱟᱜ ᱢᱟ, ᱡᱟᱹᱛᱤ ᱫᱷᱚᱨᱚᱢ ᱵᱟᱧᱪᱟᱜ ᱢᱟ᱾ ᱡᱟᱦᱟᱸ ᱨᱩᱜᱷᱩᱱᱟᱛᱷ ᱢᱩᱨᱢᱩ ᱢᱤᱫ ᱢᱟᱨᱟᱝ ᱵᱳᱭᱜᱟᱱᱤᱠ ᱞᱮᱠᱟᱭ ᱠᱟᱹᱢᱤ ᱦᱚᱴᱚ ᱟᱠᱟᱫᱼᱟ, ᱚᱞ ᱪᱤᱠᱤ ᱥᱤᱨᱡᱚᱱ ᱦᱚᱴᱚ ᱟᱠᱟᱫᱼᱟ᱾ ᱚᱱᱚᱞ ᱵᱚᱸᱜᱟ ᱛᱷᱩᱢ ᱟᱥᱤᱥ ᱧᱟᱢ ᱠᱟᱛᱮ ᱜᱮ ᱥᱟᱶᱛᱟ ᱥᱚᱢᱟᱡᱽ ᱵᱟᱧᱪᱟᱜ ᱢᱟ, ᱚᱱᱠᱟᱱ ᱯᱩᱛᱷᱤ ᱯᱚᱛᱚᱵ ᱮ ᱚᱞ ᱦᱚᱴᱚ ᱟᱠᱟᱫᱼᱟ᱾ ᱡᱟᱦᱟᱸ ᱦᱤᱛᱟᱹᱞ ᱯᱚᱛᱚᱵ ᱠᱟᱱᱟ, ᱡᱷᱚᱛᱚ ᱜᱮᱵᱚᱱ ᱵᱟᱲᱟᱭᱟ᱾ ᱦᱤᱛᱟᱹᱞ ᱯᱚᱛᱚᱵ ᱨᱮ ᱱᱚᱝᱠᱟᱱ ᱠᱟᱛᱷᱟ ᱢᱮᱱᱟᱜᱼᱟ, ᱚᱞ ᱪᱤᱠᱤ ᱯᱟᱲᱦᱟᱜ ᱯᱮ, ᱦᱤᱛᱟᱹᱞ ᱯᱚᱛᱚᱵ ᱯᱟᱲᱦᱟᱜ ᱯᱮ᱾ ᱦᱤᱛᱟᱹᱞ ᱯᱚᱛᱚᱵ ᱨᱮ ᱵᱚᱸᱜᱟ ᱵᱩᱨᱩ ᱧᱟᱢ ᱨᱮᱭᱟᱜ ᱥᱤᱞᱯᱤᱧ ᱢᱮᱱᱟᱜᱼᱟ, ᱥᱤᱞᱯᱤᱧ᱾ ᱛᱮᱦᱮᱧ ᱚᱞ ᱪᱤᱠᱤ ᱟᱥᱲᱟ ᱠᱚᱨᱮ ᱜᱤᱫᱽᱨᱟᱹ ᱠᱚ ᱯᱟᱲᱦᱟᱜ ᱠᱟᱱ ᱜᱮᱭᱟ ᱚᱞ ᱪᱤᱠᱤ, ᱢᱮᱱᱠᱷᱟᱱ ᱯᱟᱲᱦᱟᱣ ᱠᱟᱛᱷᱟ ᱯᱟᱲᱦᱟᱣ ᱜᱤᱰᱤ᱾ ᱨᱚᱜᱷᱩᱱᱟᱛᱷ ᱢᱩᱨᱢᱩ ᱫᱚᱢᱮ ᱠᱚ ᱵᱤᱨᱳᱫᱷ ᱞᱮᱫᱮᱭᱟ, ᱚᱱᱟ ᱠᱷᱟᱹᱛᱤᱨ ᱥᱟᱹᱨᱤ ᱠᱟᱛᱷᱟ ᱚᱠᱟ ᱨᱮᱦᱚᱸ ᱥᱚᱴᱷᱤᱠ ᱥᱟᱺᱦᱤᱡ ᱫᱚ ᱵᱟᱭ ᱚᱞ ᱫᱚᱦᱚ ᱟᱠᱟᱫᱼᱟ᱾ ᱡᱚᱠᱷᱚᱱ ᱥᱚᱛᱮᱢ ᱛᱟᱦᱮᱱᱟ, ᱥᱚᱛᱮᱢ ᱛᱟᱦᱮᱱᱟ᱾ ᱡᱚᱠᱷᱚᱱ ᱵᱚᱸᱜᱟ ᱵᱩᱨᱩᱢ ᱫᱮᱵᱟ ᱥᱮᱵᱟ ᱠᱚᱣᱟ, ᱛᱚᱵᱮᱭᱮᱱᱟ ᱚᱱᱟ ᱥᱤᱞᱯᱤᱧ ᱡᱷᱤᱡᱩᱜᱼᱟ ᱟᱨ ᱵᱚᱸᱜᱟ ᱫᱤᱥᱚᱢ ᱛᱮᱢ ᱛᱟᱲᱟᱢ ᱤᱫᱤ ᱫᱟᱲᱮᱭᱟᱜᱼᱟ, ᱵᱚᱸᱜᱟ ᱠᱟᱛᱷᱟᱢ ᱵᱟᱲᱟᱭ ᱫᱟᱲᱮᱭᱟᱜᱼᱟ᱾ ᱡᱟᱦᱟᱸᱭ ᱨᱚᱜᱷᱩᱱᱟᱛᱷ ᱢᱩᱨᱢᱩ 12 ᱥᱤᱧ ᱵᱤᱨ ᱵᱩᱨᱩ ᱨᱮ ᱛᱟᱦᱮᱸ ᱠᱟᱛᱮ, ᱠᱩᱞ ᱵᱟᱱᱟ ᱚᱲᱟᱜ ᱨᱮ ᱛᱟᱦᱮᱸ ᱠᱟᱛᱮ, ᱩᱫ ᱯᱩᱴᱠᱟᱹ ᱟᱲᱟᱜ ᱡᱚᱢ ᱠᱟᱛᱮ, ᱠᱟᱛᱮ ᱡᱟᱦᱟᱸᱭ ᱚᱱᱚᱞ ᱵᱚᱸᱜᱟᱭ ᱧᱟᱢ ᱞᱮᱫ ᱠᱤᱱᱟ, ᱡᱟᱦᱟᱸᱭ ᱚᱱᱚᱞ ᱵᱚᱸᱜᱟ ᱨᱚᱜᱷᱩᱱᱟᱛᱷ ᱢᱩᱨᱢᱩᱭ ᱫᱷᱮᱭᱟᱱ ᱠᱮᱭᱟ, ᱛᱚᱯᱚᱥᱭᱟ ᱠᱮᱭᱟᱭ, ᱫᱷᱟᱹᱨᱛᱤ ᱯᱩᱨᱤ ᱛᱮᱠᱤᱱ ᱟᱬᱜᱚ ᱞᱮᱱᱟ ᱢᱤᱫ ᱫᱷᱟᱣ᱾ ᱟᱨ ᱚᱱᱟ ᱩᱱᱠᱤᱱᱟᱜ ᱡᱟᱦᱟᱸ ᱵᱚᱸᱜᱟ ᱠᱟᱛᱷᱟ, ᱟᱭᱟᱜ ᱡᱟᱦᱟᱸ ᱵᱤᱫᱩ ᱪᱟᱸᱫᱟᱱ ᱡᱟᱦᱟᱸ ᱰᱨᱟᱢᱟ ᱢᱮᱱᱛᱮ ᱡᱟᱦᱟᱸ ᱯᱩᱛᱷᱤ ᱠᱚ ᱯᱨᱚᱪᱟᱨᱮᱜᱼᱟ, ᱚᱱᱟ ᱫᱚ ᱵᱤᱫᱩ ᱪᱟᱸᱫᱟᱱ ᱜᱟᱭᱟᱱ ᱛᱟᱦᱮᱸ ᱠᱟᱱᱟ᱾ ᱚᱱᱟ ᱫᱚ ᱩᱱᱠᱤᱱ ᱠᱚ ᱴᱷᱟᱹᱣᱠᱟᱹ ᱠᱤᱱ ᱢᱟ ᱟᱨ ᱢᱟᱹᱱᱢᱤ ᱥᱚᱛᱮ ᱥᱚᱛ ᱠᱚ ᱛᱟᱦᱮᱱ ᱢᱟ, ᱯᱟᱹᱣᱨᱟᱹ ᱦᱟᱺᱰᱤ ᱟᱹᱛᱷᱟᱹᱲᱤ ᱟᱞᱚ ᱠᱚ ᱵᱮᱵᱷᱟᱨ ᱢᱟ᱾ ᱟᱛᱳ ᱟᱛᱳ ᱪᱟᱞᱟᱣ ᱠᱟᱛᱮ ᱚᱱᱟ ᱜᱟᱭᱟᱱ ᱛᱟᱞᱟᱛᱮ ᱢᱟᱹᱱᱢᱤ ᱵᱩᱡᱷᱟᱹᱣ ᱦᱚᱪᱚ ᱠᱤᱱ ᱫᱟᱲᱮ ᱱᱩᱠᱤᱱ ᱵᱚᱸᱜᱟ ᱵᱩᱨᱩ ᱫᱮᱵᱟ ᱥᱮᱵᱟ ᱠᱤᱱ ᱯᱮ᱾ ᱤᱧᱤᱧ ᱧᱟᱢ ᱟᱠᱟᱫᱼᱟ ᱵᱚᱸᱜᱟ ᱫᱟᱲᱮ, ᱟᱯᱮ ᱦᱚᱸᱯᱮ ᱧᱟᱢ ᱫᱟᱲᱮᱭᱟᱜᱼᱟ᱾ ᱛᱮᱦᱮᱧ ᱱᱚᱰᱮ ᱡᱟᱦᱟᱸ ᱫᱤᱥᱚᱢ ᱢᱟᱹᱱᱢᱤ ᱯᱮ ᱦᱮᱡ ᱟᱠᱟᱱᱟ, ᱠᱟᱛᱷᱟ ᱯᱮ ᱟᱸᱡᱚᱢᱮᱜᱼᱟ, ᱤᱧ ᱦᱚᱸ ᱛᱮᱦᱮᱧ ᱤᱧ ᱞᱟᱹᱭ ᱟᱯᱮ ᱠᱟᱱᱟ, ᱵᱤᱫᱩ ᱪᱟᱸᱫᱟᱱᱟᱜ ᱛᱷᱩᱢ ᱟᱥᱤᱥ ᱵᱚᱸᱜᱟ ᱫᱟᱲᱮ ᱧᱟᱢ ᱠᱟᱛᱮ ᱛᱮᱦᱮᱧ ᱱᱚᱝᱠᱟᱱ ᱠᱟᱛᱷᱟ ᱠᱚᱧ ᱞᱟᱹᱭ ᱫᱟᱲᱮᱭᱟᱜ ᱠᱟᱱᱟ᱾ ᱤᱧ ᱫᱚᱧ ᱪᱤᱞᱤ ᱦᱚᱸ ᱵᱟᱝ ᱠᱟᱱᱟ, ᱩᱱᱠᱤᱱ ᱠᱟᱱᱟ ᱠᱤᱱ᱾ ᱢᱤᱫ ᱦᱟᱯᱛᱟ ᱦᱩᱭᱩᱜ ᱠᱟᱱᱟ ᱡᱟᱹᱯᱤᱫ ᱵᱟᱹᱱᱩᱜ ᱛᱤᱧᱟ ᱢᱮᱫ ᱨᱮ, ᱴᱮᱱᱥᱮᱱ ᱪᱟᱯ ᱛᱮ᱾ ᱥᱮᱛᱟᱜ ᱠᱷᱚᱱᱟᱜ ᱟᱹᱭᱩᱵ ᱫᱷᱟᱹᱨᱤᱡ ᱨᱮᱸᱜᱮᱡ ᱛᱤᱧ ᱛᱟᱦᱮᱸ ᱠᱟᱱᱟ, ᱦᱚᱲ ᱥᱟᱶ ᱤᱧ ᱨᱚᱯᱚᱲ ᱠᱟᱱᱟ, ᱵᱚᱸᱜᱟ ᱵᱩᱨᱩ ᱟᱠᱟᱫ ᱟᱹᱧ᱾ ᱟᱨᱚ ᱱᱤᱛ ᱦᱚᱸ ᱨᱟᱲᱟᱢ ᱨᱟᱲᱟᱢ ᱤᱧ ᱨᱚᱲ ᱠᱟᱱᱟ᱾ ᱢᱤᱫᱴᱟᱝ ᱢᱟᱹᱱᱢᱤ ᱫᱚ ᱚᱱᱠᱟ ᱵᱟᱭ ᱫᱟᱲᱮᱭᱟᱜᱼᱟ, ᱟᱡ ᱥᱟᱶ ᱢᱤᱫᱴᱟᱝ ᱡᱟᱦᱟᱱᱟᱜ ᱫᱟᱲᱮ ᱵᱟᱝ ᱛᱟᱦᱮᱱᱟ᱾ ᱛᱮᱦᱮᱧ ᱩᱱᱠᱤᱱᱟᱜ ᱛᱷᱩᱢ ᱟᱥᱤᱥ ᱡᱩᱫᱤ ᱤᱧ ᱥᱟᱶ ᱨᱮ ᱵᱟᱝ ᱛᱟᱦᱮᱸ ᱠᱚᱜᱼᱟ, ᱱᱚᱝᱠᱟᱱ ᱠᱟᱛᱷᱟ ᱤᱧ ᱦᱚᱸ ᱵᱟᱹᱧ ᱨᱚᱲ ᱫᱟᱲᱮ ᱠᱮᱭᱟ᱾ ᱟᱹᱰᱤ ᱜᱮᱠᱤᱱ ᱫᱟᱲᱮᱭᱟ, ᱱᱩᱠᱤᱱᱟᱜ ᱡᱟᱦᱟᱸ ᱵᱚᱸᱜᱟ ᱫᱟᱲᱮ᱾ ᱫᱷᱟᱹᱨᱛᱤ ᱯᱩᱨᱤ ᱨᱮ ᱡᱚᱠᱷᱚᱱ ᱠᱤᱱ ᱟᱬᱜᱚ ᱞᱮᱱᱟ, ᱡᱟᱦᱟᱸ ᱫᱚ ᱫᱟᱯᱟᱞ ᱡᱩᱜᱽ ᱛᱟᱦᱮᱸ ᱠᱟᱱᱟ, ᱨᱚᱜᱷᱩᱱᱟᱛᱷ ᱢᱩᱨᱢᱩ ᱫᱷᱮᱭᱟᱱ ᱠᱮᱜᱼᱟ, ᱛᱚᱯᱚᱥᱭᱟ ᱠᱮᱜᱼᱟ, ᱡᱟᱦᱟᱸ ᱠᱟᱹᱯᱤ ᱵᱩᱨᱩ ᱨᱮ ᱫᱷᱮᱭᱟᱱ ᱛᱚᱯᱚᱥᱭᱟ ᱠᱟᱛᱮ, ᱡᱟᱦᱟᱸ ᱢᱮᱰᱤᱴᱮᱥᱚᱱ ᱤᱝᱨᱮᱡᱤ ᱛᱮᱠᱚ ᱢᱮᱛᱟᱜ ᱠᱟᱱᱟ, ᱡᱟᱦᱟᱸ ᱫᱷᱮᱭᱟᱱ ᱠᱚ ᱢᱮᱛᱟᱜ ᱠᱟᱱᱟ ᱫᱤᱠᱩ ᱛᱮ, ᱡᱟᱦᱟᱸ ᱵᱚᱸᱜᱟ ᱫᱷᱮᱭᱟᱱ, ᱫᱷᱮᱭᱟᱱ ᱠᱟᱛᱮ ᱪᱟᱞᱟᱣ ᱠᱚᱜᱼᱟ, ᱫᱟᱯᱚᱨ ᱡᱩᱜᱽ ᱨᱮ ᱪᱟᱞᱟᱣ ᱞᱮᱱᱟ, ᱡᱟᱦᱟᱸ ᱫᱟᱯᱟᱞ ᱡᱩᱜᱽ, ᱫᱟᱯᱟᱞ ᱡᱩᱜᱽ ᱨᱮ ᱡᱟᱦᱟᱸ ᱪᱟᱹᱭ ᱜᱟᱲ, ᱵᱟᱦᱟ ᱜᱟᱲ, ᱡᱟᱦᱟᱸ ᱪᱤᱨᱩ ᱱᱟᱜᱟᱨ ᱨᱮᱱᱟᱜ ᱠᱟᱛᱷᱟ ᱢᱮᱱᱟᱜᱼᱟ ᱵᱤᱫᱩ ᱪᱟᱸᱫᱟᱱ ᱜᱟᱭᱟᱱ ᱨᱮ, ᱡᱟᱦᱟᱸ ᱚᱞ ᱦᱚᱴᱚ ᱟᱠᱟᱫ ᱨᱚᱜᱷᱩᱱᱟᱛᱷ ᱢᱩᱨᱢᱩ, ᱱᱚᱣᱟ ᱫᱚ ᱥᱟᱹᱨᱤ ᱠᱟᱛᱷᱟ ᱠᱟᱱᱟ᱾ ᱥᱟᱱᱛᱟᱲ ᱥᱟᱱᱛᱟᱲ ᱠᱚ ᱜᱚᱯᱚᱡ ᱠᱟᱱ ᱛᱟᱦᱮᱸᱫ, ᱡᱟᱦᱟᱸ ᱪᱟᱹᱭᱜᱟᱲ ᱢᱟᱱᱜᱟᱲ, ᱪᱟᱹᱭᱜᱟᱲ ᱢᱟᱹᱡᱷᱤ ᱢᱟᱱᱜᱟᱲ ᱢᱟᱹᱡᱷᱤ, ᱫᱚᱠᱷᱚᱞ ᱥᱟᱱᱟᱭᱮ ᱠᱟᱱ ᱛᱟᱦᱮᱸᱫ ᱢᱟᱱᱜᱟᱲ ᱢᱟᱹᱡᱷᱤ, ᱟᱨ ᱢᱟᱱᱜᱟᱲ ᱢᱟᱹᱡᱷᱤ ᱫᱚᱠᱷᱚᱞ ᱥᱟᱱᱟᱭᱮ ᱠᱟᱱ ᱛᱟᱦᱮᱸᱫ ᱪᱟᱹᱭᱜᱟᱲ᱾ ᱡᱚᱠᱷᱚᱱ ᱥᱟᱱᱛᱟᱲ ᱥᱟᱱᱛᱟᱲ ᱠᱚ ᱛᱟᱯᱟᱢ ᱠᱟᱱ ᱛᱟᱦᱮᱸᱫ, ᱩᱱ ᱥᱚᱢᱚᱭ ᱜᱮ ᱡᱟᱦᱟᱸᱭ ᱞᱤᱴᱟᱹ ᱜᱚᱸᱥᱟᱭ, ᱩᱱᱤ ᱠᱳᱞ ᱞᱮᱫ ᱠᱤᱱᱟ, "ᱫᱚ ᱪᱟᱞᱟᱜ ᱵᱤᱱ ᱫᱷᱟᱹᱨᱛᱤ ᱯᱩᱨᱤ ᱛᱮ ᱟᱨ ᱮᱱᱮᱡ ᱥᱮᱨᱮᱧ ᱛᱟᱞᱟᱛᱮ ᱫᱩᱞᱟᱹᱲ ᱨᱮᱭᱟᱜ ᱟᱲᱟᱝ ᱛᱮ ᱢᱟᱹᱱᱢᱤ ᱵᱩᱡᱷᱟᱹᱣ ᱠᱚᱵᱤᱱ᱾ ᱟᱹᱠᱤᱞ ᱫᱤᱥᱟᱹ ᱵᱩᱫᱽᱫᱷᱤ ᱜᱮᱭᱟᱱ ᱛᱮ ᱠᱚ ᱠᱷᱟᱴᱚ ᱪᱟᱵᱟ ᱟᱠᱟᱱᱟ᱾ ᱟᱹᱠᱤᱞ ᱫᱤᱥᱟᱹ ᱵᱩᱫᱽᱫᱷᱤ ᱜᱮᱭᱟᱱ ᱵᱚᱦᱚᱜ ᱨᱮ ᱵᱟᱭ ᱦᱚᱴᱚ ᱟᱠᱚ ᱵᱤᱱ᱾" ᱡᱟᱦᱟᱸ ᱚᱸᱰᱮᱧ ᱞᱟᱹᱭᱟ ᱫᱟᱯᱚᱨ ᱡᱩᱜᱽ, ᱫᱤᱠᱩ ᱛᱮ ᱥᱚᱛᱚ ᱛᱨᱮᱛᱟ ᱫᱟᱯᱚᱨ ᱡᱟᱦᱟᱸ ᱠᱚ ᱢᱮᱛᱟᱜᱼᱟ ᱫᱤᱠᱩ ᱛᱮ, ᱥᱟᱱᱛᱟᱲ ᱛᱮᱫᱚ ᱫᱟᱯᱟᱞ ᱡᱩᱜᱽ, ᱡᱟᱦᱟᱸ ᱨᱮ ᱥᱟᱱᱟᱢᱟᱜ ᱫᱟᱯᱟᱞ ᱟᱠᱟᱱᱟ, ᱚᱱᱟ ᱡᱩᱜᱽ ᱨᱮᱠᱤᱱ ᱟᱬᱜᱚ ᱞᱮᱱᱟ᱾ ᱨᱚᱜᱷᱩᱱᱟᱛᱷ ᱢᱩᱨᱢᱩ ᱫᱷᱮᱭᱟᱱ ᱛᱚᱯᱚᱥᱭᱟ ᱠᱟᱛᱮ ᱚᱱᱟ ᱡᱩᱜᱽ ᱫᱷᱟᱹᱨᱤᱡ ᱮ ᱨᱩᱣᱟᱹᱲ ᱪᱟᱞᱟᱣ ᱠᱟᱛᱮ ᱚᱱᱟ ᱠᱟᱛᱷᱟᱭ ᱧᱟᱢ ᱠᱟᱛᱮ ᱚᱱᱟ ᱵᱤᱫᱩ ᱪᱟᱸᱫᱟᱱ ᱜᱟᱭᱟᱱ ᱚᱱᱟ ᱨᱮ ᱚᱞ ᱥᱚᱫᱚᱨ ᱦᱚᱴᱚ ᱟᱠᱟᱫ, ᱡᱟᱦᱟᱸ ᱰᱨᱟᱢᱟ ᱢᱮᱱᱛᱮ ᱛᱮᱦᱮᱧ ᱠᱚ ᱯᱟᱲᱦᱟᱣᱮᱫ ᱠᱚ ᱜᱤᱫᱽᱨᱟᱹ ᱠᱚ᱾ ᱞᱤᱴᱟᱹ ᱜᱚᱸᱥᱟᱭ ᱠᱳᱞ ᱞᱮᱫ ᱠᱤᱱᱟ, ᱪᱟᱞᱟᱜ ᱵᱤᱱ ᱫᱷᱟᱹᱨᱛᱤ ᱯᱩᱨᱤ ᱛᱮ, ᱥᱮᱱ ᱠᱟᱛᱮ ᱡᱟᱦᱟᱸ ᱥᱮᱛᱟ ᱥᱤᱢ ᱥᱩᱠᱨᱤ ᱞᱮᱠᱟ ᱛᱮᱦᱮᱧ ᱠᱚ ᱛᱟᱯᱟᱢ ᱠᱟᱱᱟ ᱨᱟᱡᱽᱡᱚ ᱠᱷᱟᱹᱛᱤᱨ, ᱥᱟᱱᱛᱟᱲ ᱥᱟᱱᱛᱟᱲ ᱡᱟᱦᱟᱸ ᱯᱟᱹᱣᱨᱟᱹ ᱦᱟᱺᱰᱤ ᱠᱚ ᱡᱚᱵᱮᱜ ᱠᱟᱱᱟ, ᱩᱱᱠᱤᱱ ᱚᱣᱟᱨ ᱨᱟᱠᱟᱵ ᱦᱚᱴᱚ ᱠᱟᱠᱚ ᱵᱤᱱ᱾ ᱩᱱᱨᱮ ᱫᱷᱟᱹᱨᱛᱤ ᱨᱮᱱ ᱡᱟᱦᱟᱸ ᱥᱟᱱᱛᱟᱲ ᱢᱟᱹᱱᱢᱤ ᱚᱱᱚᱞ ᱵᱚᱸᱜᱟ ᱥᱟᱞᱟᱜ ᱟᱹᱰᱤ ᱜᱟᱱ ᱠᱚ ᱱᱟᱦᱟᱪᱟᱨ ᱟᱠᱟᱫᱼᱟ, ᱟᱹᱰᱤ ᱜᱟᱱ ᱠᱚ ᱱᱟᱦᱟᱪᱟᱨ ᱟᱠᱟᱫᱼᱟ, ᱡᱟᱦᱟᱸ ᱚᱱᱟ ᱜᱟᱭᱟᱱ ᱨᱮ ᱚᱞ ᱢᱮᱱᱟᱜᱼᱟ᱾ ᱥᱟᱹᱨᱤ ᱠᱟᱛᱷᱟ ᱠᱟᱱᱟ, ᱟᱬᱜᱚ ᱞᱮᱱᱟ ᱠᱤᱱ᱾ ᱡᱚᱠᱷᱚᱱ ᱠᱤᱱ ᱟᱬᱜᱚ ᱞᱮᱱᱟ, ᱡᱟᱦᱟᱸ ᱵᱚᱸᱜᱟ ᱫᱟᱲᱮ ᱵᱤᱫᱩ ᱵᱟᱵᱟ ᱡᱚᱠᱷᱚᱱ ᱫᱷᱟᱹᱨᱛᱤ ᱛᱮ ᱞᱮᱵᱮᱫ ᱮᱱ ᱠᱮᱜᱼᱟ, ᱵᱚᱸᱜᱟ ᱫᱟᱲᱮ ᱚᱴᱟᱝ ᱞᱮᱱᱟ᱾ ᱥᱟᱫᱷᱟᱨᱚᱱ ᱢᱤᱫ ᱢᱟᱹᱱᱢᱤ ᱞᱮᱱᱟᱭ᱾ ᱡᱚᱠᱷᱚᱱ ᱢᱤᱫ ᱢᱟᱹᱱᱢᱤ ᱵᱮᱱᱟᱣ ᱞᱮᱱᱟᱭ, ᱯᱟᱜᱽᱞᱟ ᱠᱚᱝᱠᱟ ᱞᱮᱠᱟ, ᱡᱟᱦᱟᱸ ᱫᱚ ᱵᱤᱫᱩ ᱠᱚᱝᱠᱟ ᱠᱚ ᱢᱮᱛᱟᱭ ᱠᱟᱱ ᱛᱟᱦᱮᱸᱫ᱾ ᱟᱨ ᱡᱟᱦᱟᱸᱭ ᱪᱟᱸᱫᱟᱱ ᱟᱭᱳ, ᱩᱱᱤ ᱡᱚᱠᱷᱚᱱ ᱪᱟᱹᱭᱜᱟᱲ ᱨᱮ ᱟᱬᱜᱚ ᱞᱮᱱᱟ, ᱡᱟᱦᱟᱸ ᱪᱟᱹᱭᱜᱟᱲ ᱨᱤᱱᱤᱡ ᱡᱟᱦᱟᱸᱭ ᱢᱟᱹᱡᱷᱤ, ᱩᱱᱤ ᱦᱚᱯᱚᱱ ᱮᱨᱟ ᱟᱫ ᱞᱮᱱᱟᱭ, ᱩᱱᱩᱢ ᱟᱫ ᱞᱮᱱᱟᱭ᱾ ᱟᱭᱳ ᱫᱚ ᱪᱟᱸᱫᱟᱱ ᱫᱟᱨᱮ ᱵᱩᱴᱟᱹᱨᱮ ᱡᱚᱠᱷᱚᱱᱮ ᱩᱯᱮᱞ ᱞᱮᱱᱟ, ᱩᱱᱤ ᱪᱟᱹᱭᱜᱟᱹᱲ ᱢᱟᱹᱡᱷᱤ ᱦᱚᱯᱚᱱ ᱮᱨᱟ ᱨᱩᱯ ᱛᱮ ᱪᱟᱸᱫᱟᱱ ᱵᱩᱴᱟᱹ ᱨᱮᱠᱚ ᱧᱟᱢ ᱞᱮᱫᱮ ᱠᱷᱟᱹᱛᱤᱨ ᱪᱟᱸᱫᱟᱱ ᱠᱚ ᱧᱩᱛᱩᱢ ᱞᱮᱫᱮᱭᱟ᱾ ᱡᱟᱦᱟᱸᱭ ᱪᱟᱸᱫᱟᱱ ᱟᱭᱳ ᱡᱚᱠᱷᱚᱱ ᱫᱷᱟᱹᱨᱛᱤ ᱯᱩᱨᱤ ᱨᱮᱠᱤᱱ ᱩᱯᱮᱞ ᱞᱮᱱᱟ, ᱟᱹᱠᱤᱱ ᱴᱷᱮᱱᱟᱜ ᱡᱟᱦᱟᱸ ᱵᱚᱸᱜᱟ ᱫᱟᱲᱮ, ᱚᱱᱟ ᱥᱟᱦᱟ ᱞᱮᱱᱟ᱾ ᱡᱚᱠᱷᱚᱱ ᱥᱟᱦᱟ ᱞᱮᱱᱟ, ᱥᱟᱫᱷᱟᱨᱚᱱ ᱢᱟᱹᱱᱢᱤ ᱞᱮᱠᱟ ᱠᱤᱱ ᱛᱟᱦᱮᱸ ᱠᱟᱱᱟ᱾ ᱵᱤᱫᱩ ᱵᱟᱵᱟ ᱵᱟᱦᱟ ᱜᱟᱲ ᱨᱮ ᱛᱟᱦᱮᱸ ᱠᱚᱜᱼᱟ, ᱫᱤᱥᱚᱢ ᱫᱤᱥᱚᱢ ᱜᱚᱴᱟᱭ ᱫᱟᱬᱟ ᱠᱮᱭᱟ, ᱢᱟᱹᱱᱢᱤ ᱡᱩᱢᱤᱫ ᱞᱟᱹᱜᱤᱫ, ᱢᱟᱹᱱᱢᱤ ᱢᱤᱫ ᱞᱟᱹᱜᱤᱫ᱾ ᱫᱟᱬᱟ ᱫᱟᱬᱟ ᱛᱮ ᱢᱤᱫ ᱫᱷᱟᱣ ᱮ ᱪᱟᱞᱟᱣ ᱞᱮᱱᱟ ᱡᱟᱦᱟᱸ ᱪᱟᱹᱭᱜᱟᱲ ᱛᱮ, ᱪᱟᱹᱭᱜᱟᱲ ᱨᱮ ᱢᱟᱜᱽ ᱠᱚ ᱡᱚᱢᱮᱫ ᱠᱚᱣᱟ ᱦᱟᱸᱜ, ᱦᱟᱺᱰᱤ ᱯᱟᱹᱣᱨᱟᱹ ᱠᱚ ᱧᱩᱭᱟ, ᱟᱠᱷᱲᱟ ᱨᱮ ᱞᱟᱜᱽᱲᱮ ᱠᱚ ᱮᱱᱮᱡ ᱠᱟᱱᱟ᱾ ᱡᱚᱠᱷᱚᱱ ᱵᱤᱫᱩ ᱵᱟᱵᱟ ᱪᱟᱞᱟᱣ ᱠᱟᱱᱟ, ᱛᱤᱨᱮ ᱵᱟᱱᱟᱢ ᱢᱮᱱᱟᱜ ᱛᱟᱭᱟ, ᱟᱜᱼᱥᱟᱨ ᱢᱮᱱᱟᱜ ᱛᱟᱭᱟ, ᱟᱨ ᱫᱟᱜ ᱜᱷᱮᱸᱴ ᱯᱚᱴᱞᱟ ᱢᱮᱱᱟᱜ ᱛᱟᱭᱟ᱾ ᱫᱩᱨ ᱫᱩᱨ ᱠᱟᱛᱮ ᱠᱚ ᱞᱟᱜᱟ ᱞᱮᱫᱮᱭᱟ ᱩᱱᱠᱩ ᱧᱩ ᱵᱩᱞᱟᱹᱲ ᱦᱚᱲ ᱠᱚ᱾ ᱧᱮᱞᱮ ᱛᱟᱦᱮᱸᱫ ᱠᱚ, ᱱᱩᱭ ᱫᱚ ᱚᱠᱚᱭ ᱠᱟᱱᱟᱭ? ᱡᱷᱚᱛᱚ ᱠᱚ ᱵᱟᱲᱟᱭᱟ ᱵᱤᱫᱩ ᱠᱚᱝᱠᱟ ᱠᱟᱱᱟᱭ᱾ ᱟᱫᱚ ᱢᱤᱫ ᱥᱚᱛᱮ ᱥᱚᱛ ᱦᱚᱲ ᱫᱚ ᱡᱟᱦᱟᱸᱭ ᱮᱱᱮᱡ ᱥᱮᱨᱮᱧ ᱠᱟᱛᱮ ᱢᱟᱹᱱᱢᱤ ᱵᱩᱡᱷᱟᱹᱣ ᱨᱤᱠᱟᱹᱭᱮᱫᱼᱟ, ᱠᱚᱝᱠᱟ ᱜᱮᱠᱚ ᱫᱚᱥᱮᱭᱟ᱾ ᱨᱚᱜᱷᱩᱱᱟᱛᱷ ᱢᱩᱨᱢᱩ ᱦᱚᱸ ᱠᱚᱝᱠᱟ ᱠᱚ ᱫᱚᱥ ᱞᱮᱫᱮᱭᱟ᱾ ᱢᱤᱫ ᱥᱚᱢᱚᱭ ᱟᱹᱞᱤᱧ ᱦᱚᱸ ᱠᱚᱝᱠᱟ ᱠᱚ ᱫᱚᱥᱮᱫ ᱞᱤᱧ ᱛᱟᱦᱮᱸᱫ᱾ ᱱᱚᱣᱟ ᱥᱟᱶᱛᱟ ᱵᱟᱧᱪᱟᱣ ᱵᱟᱝ ᱠᱟᱛᱷᱟ ᱞᱤᱧ ᱨᱚᱲᱮᱫ ᱛᱟᱦᱮᱸᱫ, ᱡᱷᱚᱛᱚ ᱠᱚᱝᱠᱟ ᱟᱠᱟᱱᱟᱭ, ᱠᱟᱹᱱᱟᱹᱭ ᱫᱚᱭ ᱠᱚᱝᱠᱟ ᱟᱠᱟᱱᱟ, ᱥᱮ ᱵᱩᱫᱷᱚᱱ ᱫᱚᱭ ᱠᱚᱝᱠᱟ ᱟᱠᱟᱱᱟ, ᱱᱚᱝᱠᱟᱱᱟᱜ ᱠᱟᱛᱷᱟ ᱠᱚ ᱡᱷᱚᱛᱚ ᱠᱚ ᱨᱚᱲᱮᱫ ᱛᱟᱦᱮᱸᱫ᱾ ᱵᱤᱫᱩ ᱵᱟᱵᱟ ᱡᱚᱠᱷᱚᱱ ᱯᱨᱚᱛᱷᱚᱢ ᱪᱟᱹᱭᱜᱟᱲ ᱛᱮ ᱪᱟᱞᱟᱣ ᱞᱮᱱᱟ, ᱫᱩᱨ ᱫᱩᱨ ᱠᱟᱛᱮ ᱠᱚ ᱞᱟᱜᱟ ᱞᱮᱫᱮᱭᱟ᱾ ᱡᱚᱠᱷᱚᱱ ᱢᱟᱱᱜᱟᱲ ᱮ ᱪᱟᱞᱟᱣ ᱞᱮᱱᱟ, ᱢᱟᱱᱜᱟᱲ ᱨᱮᱱ ᱡᱟᱦᱟᱸᱭ ᱟᱛᱳ ᱦᱚᱲ ᱠᱚ ᱪᱟᱹᱭᱜᱟᱲ ᱦᱟᱸᱜ ᱫᱚᱠᱷᱚᱞ ᱟᱠᱚ ᱟᱜᱼᱥᱟᱨ ᱠᱟᱹᱯᱤ ᱛᱮ, ᱞᱟᱥᱮᱨᱮᱜᱼᱟ ᱠᱚ, ᱟᱜᱼᱥᱟᱨ ᱠᱟᱹᱯᱤ ᱠᱚ ᱵᱮᱱᱟᱣᱮᱜᱼᱟ, ᱛᱩᱧ ᱜᱚᱡ ᱢᱟᱜ ᱜᱚᱡ ᱠᱟᱛᱮ ᱚᱱᱟ ᱟᱛᱳ ᱠᱚ ᱫᱚᱠᱷᱚᱞᱟ᱾ ᱩᱱ ᱚᱠᱛᱚ ᱨᱮ ᱚᱸᱰᱮ ᱦᱚᱸᱭ ᱪᱟᱞᱟᱣ ᱞᱮᱱᱟ᱾ ᱪᱟᱞᱟᱣ ᱠᱟᱛᱮ ᱡᱚᱠᱷᱚᱱᱮ ᱧᱮᱞ ᱠᱚᱣᱟ, ᱚᱸᱰᱮ ᱠᱷᱚᱱᱟᱜ ᱩᱱᱤ ᱠᱚ ᱞᱟᱜᱟ ᱞᱮᱫᱮᱭᱟ᱾ ᱵᱤᱪᱟᱹᱨ ᱫᱚᱨᱵᱟᱨ ᱨᱮ ᱛᱟᱦᱮᱸᱫ ᱠᱚ, ᱡᱟᱦᱟᱸ ᱢᱟᱹᱡᱷᱤ ᱛᱷᱟᱱ ᱨᱮ ᱟᱜᱼᱥᱟᱨ ᱠᱟᱹᱯᱤ ᱠᱚ ᱵᱮᱱᱟᱣᱮᱫᱼᱟ, ᱢᱤᱫ ᱱᱚᱝᱠᱟᱱ ᱫᱤᱱ ᱨᱮᱠᱚ ᱴᱟᱨᱜᱮᱴ ᱞᱮᱫᱼᱟ, ᱡᱮ ᱦᱤᱞᱳᱜ ᱪᱟᱹᱭᱜᱟᱲ ᱦᱚᱲ ᱧᱩ ᱵᱩᱞ ᱛᱚᱞ ᱨᱮᱠᱚ ᱛᱟᱦᱮᱱᱟ, ᱩᱱ ᱦᱤᱞᱳᱜ ᱩᱱᱠᱩ ᱠᱚ ᱦᱟᱢᱞᱟᱭᱟ, ᱚᱱᱟ ᱨᱟᱡᱽᱡᱚ ᱠᱚ ᱫᱚᱠᱷᱚᱞᱟ᱾ ᱟᱨ ᱵᱤᱫᱩ ᱵᱟᱵᱟ ᱢᱟ, ᱪᱟᱸᱫᱟᱱ ᱟᱭᱳ ᱢᱟ ᱫᱷᱟᱹᱨᱛᱤ ᱯᱩᱨᱤ ᱛᱮ ᱵᱚᱸᱜᱟ ᱵᱩᱨᱩ ᱠᱚ ᱠᱳᱞ ᱟᱠᱟᱫ ᱠᱚᱣᱟ, ᱞᱤᱴᱟᱹ ᱜᱚᱸᱥᱟᱭ ᱠᱳᱞ ᱟᱠᱟᱫ ᱠᱤᱱᱟ, ᱩᱱᱠᱩ ᱡᱩᱢᱤᱫᱚᱜ ᱢᱟᱠᱚ, ᱥᱚᱞᱦᱮᱜ ᱢᱟᱠᱚ᱾ ᱡᱚᱠᱷᱚᱱ ᱚᱸᱰᱮ ᱪᱟᱞᱟᱣ ᱞᱮᱱᱟ ᱢᱟᱱᱜᱟᱲ ᱛᱮ, ᱢᱟᱱᱜᱟᱲ ᱨᱮ ᱡᱚᱠᱷᱚᱱ ᱚᱱᱟ ᱠᱟᱛᱷᱟᱭ ᱟᱸᱡᱚᱢᱮᱫ ᱠᱚ ᱛᱟᱦᱮᱸᱱᱟ, ᱟᱜᱼᱥᱟᱨ ᱠᱚ ᱵᱮᱱᱟᱣᱮᱫᱼᱟ, ᱡᱚᱠᱷᱚᱱ ᱠᱚ ᱧᱮᱞ ᱧᱟᱢ ᱠᱮᱫᱮᱭᱟ, ᱟᱫᱚ ᱩᱱ ᱥᱚᱢᱚᱭ ᱵᱤᱫᱩ ᱠᱚ ᱠᱩᱞᱤ ᱞᱮᱫᱮᱭᱟ, "ᱵᱤᱫᱩ ᱵᱟᱵᱟ, ᱚᱠᱟᱛᱮᱢ ᱦᱮᱡ ᱟᱠᱟᱱᱟ? ᱚᱠᱟ ᱯᱟᱦᱴᱟ ᱠᱟᱱᱟᱢ?" ᱛᱚᱠᱷᱚᱱ ᱵᱤᱫᱩ ᱵᱟᱵᱟᱭ ᱞᱟᱹᱭ ᱞᱮᱫᱼᱟ, "ᱤᱧ ᱫᱚ ᱵᱟᱱᱟᱨ ᱯᱟᱦᱴᱟ ᱜᱮ ᱠᱟᱹᱱᱟᱹᱧ᱾" ᱛᱮᱦᱮᱧ ᱡᱮᱢᱚᱱ ᱥᱟᱹᱨᱤ ᱟᱨ ᱥᱟᱨᱱᱟ ᱛᱟᱞᱟᱨᱮ ᱚᱠᱟ ᱞᱮᱠᱟ ᱛᱮᱦᱮᱧ ᱛᱟᱯᱟᱢ ᱠᱟᱹᱭᱡᱟᱹ ᱠᱷᱟᱹᱯᱟᱹᱨᱤ ᱦᱩᱭᱩᱜ ᱠᱟᱱᱟ ᱫᱷᱚᱨᱚᱢ ᱤᱫᱤ ᱠᱟᱛᱮ, ᱩᱱ ᱥᱚᱢᱚᱭ ᱚᱱᱠᱟᱱᱟᱜ ᱜᱷᱚᱴᱚᱱᱟ ᱜᱷᱚᱴᱟᱣ ᱞᱮᱱᱟ᱾ ᱩᱱ ᱥᱚᱢᱚᱭ ᱜᱮ ᱵᱚᱸᱜᱟ ᱵᱩᱨᱩ ᱠᱤᱱ ᱟᱬᱜᱚ ᱞᱮᱱᱟ᱾ ᱡᱟᱦᱟᱸ ᱫᱟᱯᱚᱨ ᱡᱩᱜᱽ ᱨᱮ, ᱫᱟᱯᱟᱞ ᱡᱩᱜᱽ ᱨᱮ ᱩᱱᱠᱩ ᱢᱤᱫ ᱞᱟᱹᱜᱤᱫ, ᱢᱮᱱᱠᱷᱟᱱ ᱵᱟᱠᱚ ᱴᱷᱤᱠᱟᱹ ᱫᱟᱲᱮᱭᱟᱜ ᱠᱤᱱ ᱛᱟᱦᱮᱸᱫ᱾ ᱡᱚᱠᱷᱚᱱ ᱜᱮ ᱚᱱᱠᱟ, "ᱟᱹᱞᱤᱧ ᱫᱚ ᱵᱟᱱᱟᱨ ᱯᱟᱦᱴᱟ ᱠᱟᱹᱱᱟᱹᱧ, ᱟᱯᱮᱭᱟᱜ ᱵᱷᱟᱜᱮ ᱜᱤᱧ ᱠᱷᱚᱡᱚᱜ ᱠᱟᱱᱟ", ᱩᱱ ᱥᱚᱢᱚᱭ ᱢᱟᱱᱜᱟᱲ ᱠᱷᱚᱱᱟᱜ ᱦᱚᱸ ᱵᱤᱫᱩ ᱵᱟᱵᱟ ᱠᱚ ᱞᱟᱜᱟ ᱞᱮᱫᱮᱭᱟ᱾ ᱵᱟᱭ ᱧᱟᱢᱮᱫ ᱛᱟᱦᱮᱸᱫ ᱟᱭᱟᱜ ᱡᱟᱦᱟᱸ ᱵᱟᱦᱟ ᱜᱟᱲ, ᱚᱸᱰᱮ ᱪᱟᱞᱟᱣ ᱠᱟᱛᱮ ᱵᱚᱸᱜᱟ ᱫᱤᱥᱚᱢ ᱥᱮᱫ ᱠᱚᱭᱚᱜ ᱠᱟᱛᱮ ᱵᱚᱸᱜᱟ ᱫᱟᱲᱮ ᱢᱟ ᱟᱫ ᱵᱟᱝ ᱩᱭᱦᱟᱹᱨ ᱦᱮᱡ ᱟᱭ ᱠᱟᱱᱟ᱾ ᱞᱤᱴᱟᱹ ᱜᱚᱸᱥᱟᱭ ᱜᱮ ᱧᱩᱢᱮ ᱠᱟᱱᱟ᱾ ᱠᱟᱨᱚᱱ ᱡᱟᱦᱟᱸᱭ ᱞᱤᱴᱟᱹ ᱜᱚᱸᱥᱟᱭ ᱠᱟᱱᱟᱭ, ᱩᱱᱤᱭᱟᱜ ᱦᱤᱞᱟᱹ ᱨᱮᱜᱮ ᱥᱟᱱᱟᱢ ᱵᱚᱸᱜᱟ ᱵᱩᱨᱩ ᱠᱚ ᱟᱹᱰᱤ ᱜᱟᱱ ᱱᱟᱦᱟᱪᱟᱨ ᱟᱠᱟᱫ ᱠᱤᱱᱟ ᱠᱚ ᱵᱤᱫᱩ ᱵᱟᱵᱟ ᱪᱟᱸᱫᱟᱱ ᱟᱭᱳ᱾ ᱫᱷᱟᱹᱨᱛᱤ ᱯᱩᱨᱤ ᱨᱮ ᱟᱵᱚ ᱥᱟᱱᱛᱟᱲ ᱢᱟᱹᱱᱢᱤ ᱜᱮ ᱩᱱ ᱥᱚᱢᱚᱭ ᱞᱤᱴᱟᱹ ᱜᱚᱸᱥᱟᱭ ᱥᱮᱫ ᱠᱚᱭᱚᱜ ᱠᱟᱛᱮ ᱵᱟᱦᱟ ᱜᱟᱲ ᱠᱷᱚᱱᱟᱜ ᱞᱟᱹᱞᱟᱹᱭ ᱠᱟᱱ ᱛᱟᱦᱮᱱᱮ, "ᱚᱠᱟ ᱥᱮᱫᱚᱜ ᱟᱹᱧ? ᱪᱮᱫ ᱤᱧ ᱪᱤᱠᱟᱹᱭᱟ? ᱥᱟᱶᱛᱟ ᱛᱟᱞᱟᱨᱮ ᱤᱧᱟᱹᱜ ᱴᱷᱟᱶ ᱜᱮ ᱵᱟᱹᱱᱩᱜᱼᱟ᱾ ᱥᱟᱶᱛᱟ ᱛᱟᱞᱟᱨᱮ ᱢᱟᱹᱱᱢᱤ ᱢᱟ ᱯᱟᱹᱣᱨᱟᱹ ᱦᱟᱺᱰᱤ ᱨᱮᱠᱚ ᱡᱚᱵᱮ ᱟᱠᱟᱱᱟ᱾ ᱤᱧ ᱢᱟ ᱢᱟᱹᱱᱢᱤᱭᱟᱜ, ᱥᱟᱱᱛᱟᱲ ᱢᱟᱹᱱᱢᱤᱭᱟᱜ ᱵᱷᱟᱜᱮ ᱜᱤᱧ ᱠᱷᱚᱡᱚᱜ ᱠᱟᱱᱟ, ᱢᱮᱱᱠᱷᱟᱱ ᱢᱟᱹᱱᱢᱤ ᱤᱧ ᱠᱚ ᱩᱞᱴᱟᱹᱧ ᱵᱤᱨᱳᱫᱷᱤᱧ ᱠᱟᱱᱟ᱾ ᱪᱮᱫ ᱤᱧ ᱪᱤᱠᱟᱹᱭᱟ? ᱦᱮ ᱞᱤᱴᱟᱹ ᱜᱚᱸᱥᱟᱭ, ᱢᱟ ᱟᱢᱜᱮ ᱫᱤᱥᱟᱹ ᱤᱢᱟᱹᱧ ᱢᱮ, ᱪᱮᱫ ᱤᱧ ᱪᱤᱠᱟᱹᱭᱟ?" ᱟᱫᱚ ᱩᱱ ᱥᱚᱢᱚᱭ ᱵᱟᱦᱟ ᱜᱟᱲ ᱡᱟᱦᱟᱸ ᱵᱩᱨᱩ ᱛᱟᱦᱮᱸ ᱠᱟᱱᱟ, ᱚᱱᱟ ᱵᱩᱨᱩ ᱨᱮᱜᱮ ᱡᱟᱦᱟᱸ ᱵᱤᱫᱩ ᱵᱟᱵᱟ ᱠᱷᱩᱫ ᱡᱟᱦᱟᱸ ᱪᱮᱬᱮ ᱪᱩᱯᱩᱫ ᱠᱟᱛᱮ ᱛᱟᱦᱮᱸ ᱠᱚᱜᱼᱟ, ᱵᱟᱱᱟᱢᱮ ᱨᱮᱛᱟ ᱠᱮᱭᱟ, ᱪᱮᱬᱮ ᱪᱩᱯᱩᱭ ᱥᱟᱞᱟᱜ ᱨᱚᱯᱚᱲ ᱠᱚᱜᱼᱟ, ᱛᱚᱠᱷᱚᱱ ᱪᱮᱬᱮ ᱪᱩᱯᱲᱩᱡ ᱠᱚ ᱞᱟᱹᱭᱟᱭ ᱠᱟᱱᱟ, "ᱟᱞᱚᱢ ᱵᱚᱛᱚᱨᱚᱜᱼᱟ, ᱟᱞᱮ ᱢᱮᱱᱟᱜ ᱞᱮᱭᱟ ᱟᱢ ᱥᱟᱶᱨᱮ, ᱟᱞᱮ ᱞᱮ ᱜᱚᱲᱚᱣᱟᱢᱟ, ᱱᱚᱣᱟ ᱵᱟᱦᱟ ᱜᱟᱲ ᱛᱟᱞᱟᱨᱮ ᱨᱟᱹᱥᱠᱟᱹ ᱨᱚᱢᱚᱡᱽ ᱨᱮᱵᱚ ᱛᱟᱦᱮᱱᱟ, ᱟᱞᱮ ᱞᱮ ᱫᱟᱭᱟ ᱟᱢᱟ᱾" ᱪᱮᱬᱮ ᱪᱩᱯᱲᱩᱡᱟᱜ ᱚᱱᱟ ᱠᱟᱛᱷᱟ ᱠᱚ ᱟᱸᱡᱚᱢ ᱛᱮ ᱵᱤᱫᱩ ᱵᱟᱵᱟ ᱵᱟᱦᱟ ᱜᱟᱲ ᱨᱮᱜᱮ ᱛᱟᱦᱮᱸ ᱠᱚᱜᱼᱟ᱾ ᱢᱤᱫ ᱥᱚᱢᱚᱭ ᱱᱚᱝᱠᱟᱱ ᱚᱠᱛᱚ ᱥᱮᱴᱮᱨ ᱞᱮᱱᱟ, ᱫᱟᱬᱟ ᱫᱟᱬᱟ ᱛᱮ ᱢᱟᱱᱜᱟᱲᱮ ᱪᱟᱞᱟᱣ ᱠᱚᱜᱼᱟ, ᱢᱟᱱᱜᱟᱲ ᱦᱚᱲ ᱵᱩᱡᱷᱟᱹᱣ, ᱟᱨᱚ ᱪᱟᱹᱭᱜᱟᱲᱮ ᱪᱟᱞᱟᱣ ᱠᱚᱜᱼᱟ, ᱢᱮᱱᱠᱷᱟᱱ ᱫᱩᱨ ᱫᱩᱨ ᱠᱟᱛᱮ ᱠᱚ ᱞᱟᱜᱟ ᱠᱮᱭᱟ᱾ ᱢᱤᱫ ᱫᱤᱱ ᱡᱟᱦᱟᱸᱭ ᱪᱟᱸᱫᱟᱱ ᱟᱭᱳ, ᱡᱟᱦᱟᱸᱭ ᱪᱟᱹᱭᱜᱟᱲ ᱢᱟᱹᱡᱷᱤ ᱦᱚᱯᱚᱱ ᱮᱨᱟᱭ ᱛᱟᱦᱮᱸ ᱠᱟᱱᱟ, ᱩᱱᱤ ᱟᱨ ᱟᱭᱤᱡ ᱜᱟᱛᱮ ᱡᱟᱦᱟᱸ ᱩᱯᱟᱹᱞ ᱵᱟᱦᱟ ᱠᱤᱱ ᱜᱚᱜᱚᱫ ᱠᱟᱱ ᱛᱟᱦᱮᱸᱫ, ᱵᱟᱦᱟ ᱠᱤᱱ ᱜᱚᱜᱚᱫ ᱛᱟᱦᱮᱸᱫ, ᱵᱤᱫᱩ ᱵᱟᱵᱟ ᱚᱱᱠᱟ ᱛᱮᱜᱮ ᱪᱟᱞᱟᱜ ᱠᱟᱱ ᱛᱟᱦᱮᱸᱫ ᱮ᱾ ᱡᱚᱠᱷᱚᱱᱮ ᱧᱮᱞ ᱠᱮᱫᱮᱭᱟ, ᱧᱮᱞ ᱠᱮᱫ ᱠᱤᱱᱟᱭ, ᱩᱱᱠᱤᱱ ᱧᱮᱞᱛᱮ ᱚᱸᱰᱮᱭ ᱪᱟᱞᱟᱣ ᱮᱱᱟ᱾ ᱪᱟᱞᱟᱣ ᱠᱟᱛᱮ ᱡᱚᱠᱷᱚᱱᱮ ᱢᱮᱛᱟᱜ ᱠᱤᱱ ᱛᱟᱦᱮᱸᱫ ᱮ, ᱪᱟᱸᱫᱟᱱ ᱟᱭᱳ ᱵᱟᱭ ᱴᱷᱤᱠᱟᱹ ᱫᱟᱲᱮᱭᱟᱭ ᱠᱟᱱ ᱛᱟᱦᱮᱸᱫ ᱮ᱾ ᱡᱟᱦᱟᱸ ᱩᱯᱟᱹᱞ ᱩᱱᱤᱭᱟᱜ ᱦᱚᱨᱚᱜ ᱵᱟᱸᱫᱮ ᱧᱮᱞᱛᱮ, ᱟᱜᱼᱥᱟᱨ ᱠᱟᱹᱯᱤ ᱧᱮᱞ ᱛᱮᱠᱤᱱ ᱵᱚᱛᱚᱨ ᱞᱮᱱᱟ᱾ ᱟᱨ ᱡᱚᱠᱷᱚᱱᱮ ᱞᱟᱹᱭᱟᱠᱤᱱ ᱠᱟᱱ ᱛᱟᱦᱮᱸᱫ ᱮ, ᱦᱚᱨᱮ ᱠᱩᱞᱤ ᱠᱤᱱ ᱛᱟᱦᱮᱸᱫ ᱮ, ᱱᱚᱣᱟ ᱦᱚᱨ ᱚᱠᱟᱨᱮ ᱪᱟᱞᱟᱣ ᱟᱠᱟᱱᱟ? ᱢᱮᱱᱠᱷᱟᱱ ᱪᱷᱤ ᱛᱷᱩ ᱞᱟᱹᱭ ᱠᱟᱛᱮ ᱠᱤᱱ ᱟᱹᱲᱤᱥ ᱠᱟᱛᱮ ᱠᱚᱝᱠᱟ ᱥᱟᱞᱟᱜ ᱫᱚ ᱵᱟᱞᱟᱝ ᱨᱚᱯᱚᱲᱟ, ᱱᱚᱝᱠᱟ ᱞᱟᱹᱭ ᱠᱟᱛᱮ ᱫᱟᱹᱲ ᱡᱚᱝ ᱛᱟᱦᱮᱸ ᱠᱟᱱ ᱛᱟᱦᱮᱸᱫ ᱠᱤᱱ᱾ ᱩᱱ ᱥᱚᱢᱚᱭ ᱡᱟᱦᱟᱸᱭ ᱵᱤᱫᱩ ᱵᱟᱵᱟ ᱠᱷᱩᱫ ᱢᱟᱹᱱᱢᱤ ᱢᱮᱱᱛᱮ ᱢᱟᱹᱱᱢᱤ ᱵᱟᱠᱚ ᱵᱩᱡᱷᱟᱹᱣᱮ ᱠᱟᱱ ᱛᱟᱦᱮᱸᱫ᱾ ᱩᱱ ᱥᱚᱢᱚᱭ ᱠᱷᱩᱫ ᱵᱤᱫᱩ ᱵᱟᱵᱟ ᱪᱮᱫ ᱮ ᱪᱤᱠᱟᱹᱭᱟ? ᱴᱩᱣᱟᱹᱨ ᱜᱮᱭ ᱟᱹᱭᱠᱟᱹᱣᱮᱜᱼᱟ᱾ ᱚᱠᱚᱭ ᱦᱚᱸ ᱵᱟᱠᱚ ᱯᱟᱹᱛᱭᱟᱹᱣ ᱥᱟᱛᱟᱭ ᱠᱟᱱᱟ᱾ ᱠᱷᱩᱫ ᱩᱱ ᱥᱚᱢᱚᱭ ᱵᱤᱫᱩ ᱵᱟᱵᱟ ᱵᱟᱱᱟᱢ ᱟᱛᱮ, ᱨᱟᱦᱟ ᱟᱛᱮ, ᱡᱤᱣᱤ ᱡᱟᱞᱟᱭ ᱥᱮᱨᱮᱧᱮᱫ ᱛᱟᱦᱮᱸᱫ᱾ ᱛᱮᱦᱮᱧ ᱱᱚᱣᱟ ᱡᱟᱦᱟᱸ ᱜᱟᱭᱟᱱ ᱠᱟᱱᱟ, ᱱᱟᱥᱮ ᱠᱟᱹᱡ ᱵᱚᱱ ᱵᱟᱲᱟᱭᱟ᱾ ᱡᱟᱦᱟᱸ ᱥᱮᱨᱮᱧ ᱫᱩᱨᱟᱹᱝ ᱦᱚᱸ ᱥᱮᱫᱟᱭ ᱨᱟᱦᱟ ᱠᱟᱱᱟ, ᱟᱹᱰᱤ ᱩᱛᱟᱹᱨ ᱥᱮᱨᱮᱧ ᱢᱮᱱᱟᱜᱼᱟ᱾ ᱫᱚ ᱥᱮᱨᱮᱧ ᱛᱮᱫᱚ ᱵᱟᱵᱚᱱ ᱪᱟᱞᱟᱜ ᱠᱟᱱᱟ, ᱥᱩᱫᱷᱩ ᱠᱟᱛᱷᱟ ᱜᱮ ᱠᱟᱹᱡ ᱵᱚᱱ ᱵᱟᱲᱟᱭᱟ᱾ ᱠᱟᱨᱚᱱ ᱱᱚᱣᱟ ᱵᱚᱱ ᱵᱟᱲᱟᱭ ᱢᱟ, ᱨᱚᱜᱷᱩᱱᱟᱛᱷ ᱢᱩᱨᱢᱩᱭ ᱛᱟᱦᱮᱸ ᱠᱟᱱᱟ, ᱩᱱᱤᱜᱮ ᱱᱚᱣᱟ ᱠᱟᱛᱷᱟ ᱥᱮ ᱱᱚᱣᱟ ᱵᱤᱱᱛᱤ ᱫᱚᱭ ᱞᱟᱹᱭ ᱵᱟᱲᱟ ᱞᱮᱫᱼᱟ᱾ ᱩᱱᱤ ᱜᱚᱡ ᱟᱠᱟᱱᱟ, ᱟᱫᱚ ᱚᱠᱚᱭ ᱦᱚᱸ ᱵᱟᱠᱚ ᱵᱤᱱᱛᱤᱭᱮᱫᱼᱟ᱾ ᱡᱚᱠᱷᱚᱱ ᱚᱸᱰᱮ ᱪᱟᱸᱫᱟᱱ ᱟᱭᱳ ᱦᱚᱸ ᱵᱟᱭ ᱴᱷᱟᱹᱣᱠᱟᱹᱭ ᱠᱟᱱ ᱛᱟᱦᱮᱸᱫ, ᱡᱟᱦᱟᱸ ᱟᱡ ᱜᱟᱛᱮ ᱠᱩᱲᱤ ᱩᱯᱟᱹᱞ ᱦᱚᱸ ᱵᱟᱭ ᱴᱷᱟᱹᱣᱠᱟᱹᱭ ᱠᱟᱱ ᱛᱟᱦᱮᱸᱫ, ᱡᱚᱠᱷᱚᱱᱮ ᱪᱟᱞᱟᱜ ᱠᱟᱱ ᱛᱟᱦᱮᱸᱫ, ᱚᱸᱰᱮ ᱢᱤᱫᱴᱟᱝ ᱮ ᱥᱮᱨᱮᱧ ᱞᱮᱫᱼᱟ, ᱨᱟᱜ ᱟᱛᱮ, ᱢᱮᱫ ᱫᱟᱜ ᱡᱚᱨᱚ ᱟᱛᱮ ᱥᱮᱨᱮᱧ ᱞᱮᱫᱼᱟ, "ᱤᱧ ᱦᱚᱸ ᱛᱚ ᱦᱚᱲ ᱠᱟᱹᱱᱟᱹᱧ, ᱢᱟᱹᱱᱢᱤ ᱞᱮᱠᱟᱱ ᱢᱟᱹᱱᱢᱤ ᱜᱮ, ᱦᱤᱨᱠᱟᱹᱧᱟ ᱠᱚ, ᱪᱷᱤ ᱠᱚ ᱢᱮᱛᱟᱹᱧ, ᱧᱤᱨ ᱠᱚ ᱢᱮᱛᱟᱹᱧ, ᱴᱩᱣᱟᱹᱨ ᱦᱚᱯᱚᱱ ᱫᱚ ᱦᱟᱭ ᱨᱮ, ᱚᱠᱚᱭᱮ ᱵᱩᱡᱷᱟᱹᱣ ᱢᱮ?" ᱡᱟᱦᱟᱸᱭ ᱥᱮᱨᱮᱧ ᱞᱮᱜᱼᱟ, ᱚᱱᱟ ᱥᱮᱨᱮᱧ ᱟᱸᱡᱚᱢ ᱛᱮ ᱪᱟᱸᱫᱟᱱ ᱟᱭᱳᱣᱟᱜ ᱢᱚᱱᱮ ᱡᱤᱣᱤ ᱠᱷᱟᱫ ᱠᱷᱟᱫ ᱦᱮᱰᱮᱡ ᱞᱮᱱᱟ᱾ ᱡᱟᱦᱟᱸ ᱩᱯᱟᱹᱞᱟᱜ ᱜᱟᱛᱮ ᱠᱩᱲᱤ, ᱩᱱᱤᱭᱟᱜ ᱠᱷᱟᱫ ᱠᱷᱟᱫ ᱢᱚᱱᱮ ᱦᱮᱰᱮᱡ ᱞᱮᱱᱟ᱾ ᱱᱩᱱᱟᱹᱜ ᱠᱚᱨᱩᱱ ᱨᱟᱦᱟ ᱛᱮ ᱨᱟᱜ ᱟᱛᱮ ᱥᱮᱨᱮᱧᱮᱫ ᱛᱟᱦᱮᱱᱟᱭ ᱵᱤᱫᱩ ᱵᱟᱵᱟ᱾ ᱡᱟᱦᱟᱸ ᱦᱤᱨᱠᱟᱹ ᱛᱮᱠᱤᱱ ᱫᱟᱹᱲ ᱡᱚᱝ ᱠᱟᱱ ᱛᱟᱦᱮᱸᱫ, ᱵᱟᱹᱠᱤᱱ ᱪᱟᱞᱟᱣ ᱫᱟᱲᱮᱭᱟᱫᱟ᱾ ᱵᱤᱫᱩ ᱵᱟᱵᱟ ᱚᱱᱟ ᱥᱮᱨᱮᱧ ᱨᱟᱦᱟ, ᱵᱟᱱᱟᱢ ᱨᱟᱦᱟ, ᱫᱮᱨᱟᱝ ᱥᱟᱵ ᱠᱮᱫ ᱛᱮ ᱛᱩᱧ ᱠᱮᱫ ᱞᱮᱠᱟ ᱠᱤᱱ ᱵᱩᱡᱷᱟᱹᱣ ᱠᱮᱫᱼᱟ᱾ ᱟᱨᱦᱚᱸ ᱨᱩᱣᱟᱹᱲ ᱠᱟᱛᱮ ᱠᱤᱱ ᱠᱩᱞᱤᱭᱮ ᱠᱟᱱ ᱛᱟᱦᱮᱸᱫ, "ᱯᱮᱲᱟ ᱫᱟᱫᱟ, ᱚᱠᱟᱢ ᱪᱟᱞᱟᱜᱼᱟ? ᱫᱮᱱᱤᱧ ᱞᱟᱹᱭᱟᱢᱟ᱾" ᱟᱨ ᱩᱱ ᱥᱚᱢᱚᱭ ᱩᱱᱤ ᱫᱚ ᱟᱨᱦᱚᱸ ᱢᱟᱱᱜᱟᱨ ᱛᱮ ᱪᱟᱞᱟᱜ ᱠᱟᱱ ᱛᱟᱦᱮᱸᱫ ᱮ᱾ ᱵᱤᱫᱩ ᱵᱟᱵᱟᱣᱟᱜ ᱥᱮᱨᱮᱧ ᱨᱟᱦᱟ ᱟᱸᱡᱚᱢ ᱛᱮ ᱡᱟᱦᱟᱸᱭ ᱮᱱᱮᱡ ᱥᱮᱨᱮᱧ ᱵᱚᱸᱜᱟ ᱠᱟᱱᱟᱭ ᱪᱟᱸᱫᱟ ᱟᱭᱳ, ᱩᱱᱤᱭᱟᱜ ᱢᱚᱱᱮ ᱡᱤᱣᱤ ᱠᱷᱟᱫ ᱠᱷᱟᱫ ᱦᱮᱲᱮᱡ ᱞᱮᱱᱟ᱾ ᱩᱱᱤ ᱵᱩᱡᱷᱟᱹᱣ ᱧᱟᱢ ᱞᱮᱜᱼᱟ, ᱱᱚᱝᱠᱟᱭ ᱵᱩᱡᱷᱟᱹᱣ ᱧᱟᱢ ᱜᱚᱫ ᱞᱮᱜᱼᱟ, ᱚᱠᱟ ᱡᱚᱱᱚᱢ ᱨᱮ ᱤᱧᱟᱹᱜ ᱩᱱᱤ ᱥᱟᱞᱟᱜ ᱥᱟᱹᱜᱟᱹᱭ ᱛᱟᱦᱮᱸ ᱠᱟᱱᱟ᱾ ᱡᱚᱠᱷᱚᱱ ᱫᱷᱟᱹᱨᱛᱤ ᱨᱮᱠᱤᱱ ᱩᱯᱮᱞ ᱞᱮᱱᱟ, ᱵᱚᱸᱜᱟ ᱫᱟᱲᱮ ᱠᱤᱱ ᱦᱤᱲᱤᱧ ᱟᱠᱟᱫᱼᱟ᱾ ᱩᱱ ᱥᱚᱢᱚᱭ ᱵᱤᱫᱩ ᱵᱟᱵᱟ ᱪᱟᱸᱫᱟ ᱟᱭᱳ, ᱠᱷᱩᱫ ᱪᱟᱸᱫᱟ ᱟᱭᱳᱭ ᱞᱟᱹᱞᱟᱹᱭ ᱠᱟᱱᱟ, "ᱮ ᱯᱮᱲᱟ ᱫᱟᱫᱟ, ᱫᱮᱞᱟ, ᱟᱞᱮᱭᱟᱜ ᱡᱟᱦᱟᱸ ᱪᱟᱹᱭᱜᱟᱲ, ᱡᱟᱦᱟᱸ ᱢᱟᱹᱡᱷᱤ ᱦᱚᱯᱚᱱ ᱮᱨᱟ ᱠᱟᱱᱟᱭ, ᱩᱯᱨᱩᱢ ᱠᱚᱠᱚ ᱞᱟᱹᱯᱟᱹᱭ ᱞᱮᱱᱟ ᱟᱨ ᱪᱟᱹᱭᱜᱟᱲ ᱛᱮᱠᱚ ᱱᱮᱣᱛᱟ ᱞᱮᱫᱮᱭᱟ᱾ ᱪᱚᱞᱚ, ᱫᱟᱜ ᱫᱟᱠᱟᱢ ᱡᱚᱢ ᱤᱫᱤᱭᱟ᱾" ᱫᱟᱜ ᱠᱚ ᱵᱟᱭ ᱧᱟᱢ ᱠᱮᱭᱟ, ᱫᱟᱠᱟ ᱠᱚ ᱵᱟᱭ ᱧᱟᱢ ᱠᱮᱭᱟ, ᱵᱤᱨ ᱵᱩᱨᱩ ᱨᱮᱱᱟᱜ ᱡᱚ ᱵᱤᱞᱤ ᱡᱚᱢ ᱛᱮᱜᱮ ᱛᱟᱦᱮᱸ ᱠᱚᱜᱼᱟ ᱡᱟᱦᱟᱸ ᱚᱱᱚᱞ ᱵᱚᱸᱜᱟ᱾ ᱟᱫᱚ ᱡᱚᱢ ᱧᱩ ᱱᱮᱣᱛᱟᱭ ᱠᱟᱱ ᱛᱟᱦᱮᱸᱫ, ᱫᱟᱜ ᱧᱩ ᱫᱟᱠᱟ ᱡᱚᱢ, ᱢᱮᱱᱠᱷᱟᱱ ᱵᱤᱫᱩ ᱵᱟᱵᱟ ᱵᱟᱭ ᱪᱟᱞᱟᱜ ᱠᱟᱱ ᱛᱟᱦᱮᱸᱱᱮ᱾ ᱛᱟᱭᱚᱢ ᱛᱮᱫᱚ ᱫᱟᱭᱟᱭᱮᱱᱟ ᱠᱤᱱ᱾ ᱩᱱᱠᱤᱱᱟᱜ ᱫᱟᱭᱟ ᱧᱮᱞᱛᱮ ᱠᱷᱩᱫ ᱡᱟᱦᱟᱸ ᱚᱱᱚᱞ ᱵᱚᱸᱜᱟ, ᱡᱟᱦᱟᱸᱭ ᱵᱤᱫᱩ ᱵᱟᱵᱟ, ᱩᱱᱤ ᱦᱚᱸᱭ ᱦᱟᱦᱟᱲᱟ ᱞᱮᱱᱟ᱾ ᱩᱱ ᱥᱚᱢᱚᱭ ᱩᱱᱤ ᱞᱟᱹᱭ ᱞᱮᱜᱼᱟ, "ᱫᱷᱟᱹᱨᱛᱤ ᱯᱩᱨᱤ ᱨᱮ ᱟᱹᱵᱤᱱ ᱜᱮ ᱵᱟᱨ ᱦᱚᱲ ᱢᱟᱹᱱᱢᱤ ᱡᱟᱦᱟᱸᱭ ᱛᱮᱦᱮᱧ ᱤᱧ ᱪᱮᱛᱟᱱ ᱨᱮᱵᱤᱱ ᱫᱟᱭᱟᱭᱮᱱᱟ᱾" ᱡᱷᱚᱛᱚ ᱜᱮ ᱮᱱᱮᱡ ᱥᱮᱨᱮᱧ ᱟᱠᱷᱲᱟ ᱠᱷᱚᱱᱟᱜ ᱠᱚ ᱞᱟᱜᱟᱧᱟ, ᱧᱤᱨᱤᱧᱟ ᱠᱚ, ᱚᱠᱚᱭ ᱦᱚᱸ ᱵᱟᱠᱚ ᱠᱩᱥᱤᱭᱟᱹᱧᱟ᱾ ᱟᱹᱵᱤᱱ ᱵᱤᱱ ᱠᱩᱥᱤᱭᱟᱹᱫᱤᱧᱟ, ᱩᱱᱟᱹᱜ ᱵᱤᱱ ᱫᱟᱭᱟᱭᱮᱱᱟ, ᱛᱮᱦᱮᱧ ᱡᱚᱢᱟᱜ ᱵᱤᱱ ᱮᱢᱟᱹᱧ ᱠᱟᱱᱟ᱾ ᱟᱹᱵᱤᱱᱟᱜ ᱱᱚᱣᱟ ᱫᱟᱭᱟ ᱠᱷᱟᱹᱛᱤᱨ ᱟᱹᱰᱤ ᱥᱟᱨᱦᱟᱣ, ᱢᱮᱱᱠᱷᱟᱱ ᱛᱮᱦᱮᱧ ᱤᱧ ᱫᱚ ᱵᱟᱹᱧ ᱪᱟᱞᱟᱜᱼᱟ, ᱚᱱᱟ ᱢᱟᱱᱜᱟᱲ ᱛᱤᱧ ᱪᱟᱞᱟᱜᱼᱟ᱾ ᱡᱚᱠᱷᱚᱱ ᱢᱟᱱᱜᱟᱲ ᱛᱮ ᱪᱟᱞᱟᱜ ᱠᱟᱱᱟ, ᱢᱟᱱᱜᱟᱲ ᱨᱮᱠᱚ ᱥᱟᱯᱲᱟᱣ ᱨᱮᱰᱤᱜ ᱠᱟᱱᱟ ᱛᱟᱯᱟᱢ ᱞᱟᱹᱜᱤᱫ, ᱞᱟᱹᱲᱦᱟᱹᱭ ᱞᱟᱹᱜᱤᱫ᱾ ᱟᱨ ᱩᱱ ᱥᱚᱢᱚᱭ ᱪᱟᱹᱭᱜᱟᱲ ᱨᱮ ᱵᱟᱦᱟ ᱪᱮᱫ ᱪᱚ ᱠᱚ ᱵᱚᱸᱜᱟᱜᱼᱟ, ᱵᱟᱦᱟ ᱥᱮ ᱢᱟᱜ ᱠᱚ ᱚᱠᱟ ᱢᱤᱫᱴᱟᱝ ᱠᱚ ᱡᱚᱢ ᱠᱚᱣᱟ, ᱵᱚᱸᱜᱟᱜᱼᱟ ᱠᱚ᱾ ᱱᱚᱣᱟ ᱨᱮᱠᱚ ᱛᱳᱦᱮᱞᱚᱜᱼᱟ, ᱯᱟᱹᱣᱨᱟᱹ ᱦᱟᱺᱰᱤ ᱠᱚ ᱧᱩᱭᱟ ᱦᱟᱸᱜ᱾ ᱟᱨ ᱚᱱᱟ ᱛᱟᱠ ᱨᱮ ᱡᱟᱦᱟᱸ ᱢᱟᱱᱜᱟᱲ ᱨᱮᱱ ᱦᱚᱲ ᱪᱟᱹᱭᱜᱟᱲ ᱨᱮᱠᱚ ᱫᱚᱠᱷᱚᱞᱟ, ᱚᱱᱦᱚᱲᱟ ᱨᱮᱠᱚ ᱛᱟᱦᱮᱱᱟ, ᱫᱚᱠᱷᱚᱞᱟᱠᱚ᱾ ᱚᱱᱠᱟ ᱜᱮᱠᱚ ᱟᱞᱳᱪᱚᱱᱟᱭᱮᱫ ᱛᱟᱦᱮᱸᱫ, ᱢᱤᱴᱤᱝ ᱮᱫ ᱛᱟᱦᱮᱸᱫ ᱠᱚ, ᱵᱤᱫᱩ ᱵᱟᱵᱟᱭ ᱥᱮᱱ ᱧᱟᱢ ᱟᱠᱟᱫ ᱠᱚᱣᱟ᱾ ᱩᱱ ᱦᱚᱸ ᱚᱸᱰᱮ ᱠᱷᱚᱱᱟᱜ ᱠᱚ ᱞᱟᱜᱟ ᱠᱮᱫᱮᱭᱟ᱾ ᱞᱟᱜᱟ ᱠᱟᱛᱮ ᱡᱚᱠᱷᱚᱱ ᱪᱟᱹᱭᱜᱟᱲ ᱫᱚᱲᱦᱟᱭ ᱪᱟᱞᱟᱜᱼᱟ, ᱢᱟᱜᱽ ᱠᱚ ᱡᱚᱢᱮᱫ ᱠᱚᱣᱟ, ᱰᱟᱦᱟᱨ ᱠᱚ ᱮᱱᱮᱡ ᱠᱟᱱ ᱛᱟᱦᱮᱸᱫ, ᱟᱠᱷᱲᱟ ᱨᱮᱭ ᱥᱮᱱ ᱟᱠᱟᱱᱟ᱾ ᱥᱮᱱ ᱠᱟᱛᱮ ᱡᱟᱦᱟᱸ ᱩᱯᱟᱹᱞ ᱩᱱᱤ ᱥᱟᱶ ᱢᱟ ᱯᱚᱨᱤᱪᱤᱛᱚ ᱞᱮᱱᱟᱭ, ᱪᱟᱸᱫᱟᱱ ᱟᱭᱳ ᱡᱟᱦᱟᱸᱭ, ᱩᱱᱠᱤᱱ ᱥᱟᱶ ᱯᱚᱨᱤᱪᱤᱛᱚ ᱞᱮᱱᱟᱭ, ᱡᱟᱦᱟᱸᱭ ᱪᱟᱸᱫᱟᱱ ᱠᱟᱱᱟᱭ, ᱪᱟᱸᱫᱟᱱ ᱟᱭᱳ᱾ ᱪᱟᱞᱟᱣ ᱠᱟᱛᱮ ᱚᱸᱰᱮ ᱡᱟᱦᱟᱸᱭ ᱵᱤᱫᱩ ᱵᱟᱵᱟ ᱮᱱᱮᱡ ᱥᱮᱨᱮᱧ ᱟᱠᱷᱲᱟ ᱨᱮ ᱨᱚᱯᱚᱲ ᱠᱟᱱ ᱛᱟᱦᱮᱸᱫ ᱠᱚ, ᱵᱤᱫᱩ ᱵᱟᱵᱟ ᱫᱚ ᱡᱟᱦᱟᱸᱭ ᱢᱟᱹᱡᱷᱤ ᱠᱟᱱᱟᱭ, ᱩᱱᱤ ᱥᱟᱞᱟᱜ ᱨᱚᱯᱚᱲ ᱢᱮᱱᱛᱮ ᱡᱟᱦᱟᱸ ᱩᱱᱠᱩ ᱜᱚᱯᱚᱡ ᱠᱚ ᱦᱤᱡᱩᱜ ᱞᱟᱹᱜᱤᱫ ᱚᱱᱟᱭ ᱥᱟᱵᱫᱷᱟᱱ ᱠᱚᱣᱟ, ᱚᱱᱟ ᱞᱟᱹᱭ᱾ ᱢᱮᱱᱠᱷᱟᱱ ᱚᱸᱰᱮ ᱩᱱᱤ ᱵᱟᱠᱚ ᱯᱩᱪᱷᱟᱹᱣᱟᱭᱟ᱾ ᱡᱟᱦᱟᱸᱭ ᱢᱟᱹᱡᱷᱤ ᱮᱱᱮᱡ ᱥᱮᱨᱮᱧ ᱟᱠᱷᱲᱟ ᱨᱮ ᱡᱚᱠᱷᱚᱱᱮ ᱵᱚᱞᱚ ᱟᱠᱟᱱᱟᱭ ᱵᱤᱫᱩ ᱵᱟᱵᱟ ᱟᱸᱜᱼᱥᱟᱨ ᱠᱟᱹᱯᱤ ᱟᱛᱮ, ᱚᱸᱰᱮ ᱠᱷᱩᱫ ᱡᱟᱦᱟᱸᱭ ᱮᱱᱮᱡ ᱥᱮᱨᱮᱧ ᱟᱠᱷᱲᱟ ᱵᱚᱱᱫᱚ ᱠᱟᱛᱮ ᱩᱱᱤ ᱥᱟᱞᱟᱜ ᱠᱚ ᱨᱚᱯᱚᱲ ᱠᱟᱱ ᱛᱟᱦᱮᱸᱫ, ᱵᱤᱫᱩ ᱵᱟᱵᱟ ᱠᱚ ᱥᱮᱨᱮᱧ ᱦᱚᱪᱚᱭᱮ ᱠᱟᱱ ᱛᱟᱦᱮᱸᱫ᱾ ᱤᱱᱟᱹ ᱡᱩᱜᱽ ᱨᱮ ᱚᱸᱰᱮ ᱢᱟᱹᱡᱷᱤ ᱥᱮᱴᱮᱨᱚᱜᱼᱟ ᱟᱨ ᱢᱟᱹᱡᱷᱤ ᱥᱮᱴᱮᱨ ᱠᱟᱛᱮ ᱪᱟᱹᱭᱜᱟᱲ ᱨᱤᱱᱤᱡ ᱢᱟᱹᱡᱷᱤ ᱩᱱᱤ ᱞᱟᱹᱭ ᱟᱠᱚᱣᱟ, "ᱪᱮᱫᱟᱜ ᱮᱱᱮᱡ ᱥᱮᱨᱮᱧ ᱯᱮ ᱵᱚᱱᱫᱚ ᱟᱠᱟᱜᱼᱟ? ᱪᱮᱫᱟᱜ ᱱᱩᱭᱟᱜ ᱠᱚᱝᱠᱟᱜ ᱠᱟᱛᱷᱟ ᱯᱮ ᱟᱸᱡᱚᱢᱮᱜᱼᱟ? ᱫᱩ ᱧᱤᱨ ᱡᱚᱝ ᱢᱮ᱾" ᱰᱷᱟᱠᱞᱟᱣᱮᱭᱟᱭ, ᱴᱷᱮᱞᱟᱣᱮᱭᱟᱭ, ᱵᱤᱫᱩ ᱵᱟᱵᱟᱭ ᱵᱷᱤᱸᱫᱟᱹᱲᱚᱜᱼᱟ᱾ ᱵᱮᱨᱮᱫ ᱠᱟᱛᱮ ᱱᱚᱣᱟᱭ ᱞᱟᱹᱭᱟ, "ᱪᱮᱫᱟᱜ ᱯᱮ ᱱᱚᱝᱠᱟᱧ ᱠᱟᱱᱟ? ᱤᱧ ᱫᱚ ᱟᱯᱮᱭᱟᱜ ᱵᱩᱜᱤ ᱞᱟᱹᱜᱤᱫ ᱜᱤᱧ ᱨᱤᱠᱟᱹᱭ ᱠᱟᱱᱟ᱾" ᱟᱨᱦᱚᱸ ᱚᱱᱟ ᱟᱛᱳ ᱨᱮ ᱢᱤᱫ ᱵᱟᱨ ᱢᱟᱹᱡᱷᱤ ᱜᱚᱰᱮᱛ ᱠᱚ ᱧᱩ ᱵᱩᱞ ᱠᱟᱛᱮ ᱰᱷᱟᱠᱞᱟ ᱰᱷᱟᱠᱞᱤᱭᱟ ᱠᱚ, ᱴᱷᱮᱞᱟᱣ ᱩᱰᱩᱠᱮᱭᱟ ᱠᱚ, "ᱪᱟᱞᱟᱜ ᱢᱮ, ᱟᱢ ᱫᱚ ᱦᱟᱱᱛᱮ ᱨᱮ ᱟᱢᱟᱜ ᱨᱤᱠᱟᱹ ᱡᱚᱝ ᱢᱮ, ᱵᱷᱟᱜᱮ ᱵᱩᱡᱷᱟᱹᱣ ᱡᱚᱝ ᱢᱮ᱾" ᱱᱚᱝᱠᱟ ᱠᱟᱛᱮ ᱡᱟᱦᱟᱸᱭ ᱵᱤᱫᱩ ᱵᱟᱵᱟ, ᱩᱱᱤ ᱞᱟᱜᱟ ᱠᱚ ᱨᱤᱠᱟᱹᱭᱮᱭᱟ᱾ ᱡᱚᱠᱷᱚᱱ ᱦᱚᱸ ᱵᱟᱭ ᱪᱟᱞᱟᱜᱼᱟ, ᱛᱮᱦᱮᱧ ᱥᱟᱱᱛᱟᱲ ᱥᱟᱱᱛᱟᱲ ᱜᱚᱯᱚᱡ ᱞᱟᱹᱜᱤᱫ ᱠᱚ, ᱢᱟᱯᱟᱜ ᱞᱟᱹᱜᱤᱫ ᱠᱚ, ᱟᱞᱚ ᱠᱚ ᱜᱚᱯᱚᱡ ᱢᱟ, ᱟᱞᱚ ᱠᱚ ᱢᱟᱯᱟᱜ ᱢᱟ, ᱚᱱᱟ ᱵᱩᱡᱷᱟᱹᱣ ᱪᱟᱞᱟᱣ ᱟᱠᱟᱱᱟ᱾ ᱡᱚᱠᱷᱚᱱ ᱵᱟᱭ ᱪᱟᱞᱟᱜᱼᱟ, ᱪᱟᱹᱭᱜᱟᱲ ᱟᱛᱳ ᱨᱤᱱᱤᱡ ᱡᱟᱦᱟᱸᱭ ᱢᱟᱹᱡᱷᱤ ᱦᱮᱡ ᱠᱟᱛᱮ ᱨᱟᱹᱜᱤ ᱛᱮ ᱫᱟᱞᱮᱭᱟᱭ᱾ ᱡᱚᱠᱷᱚᱱ ᱜᱮ ᱵᱤᱫᱩ ᱵᱟᱵᱟ ᱠᱚ ᱫᱟᱞᱮᱭᱟ, ᱡᱚᱠᱷᱚᱱ ᱜᱮ ᱵᱤᱫᱩ ᱵᱟᱵᱟ ᱠᱚ ᱫᱟᱞᱮᱭᱟ, ᱫᱟᱞ ᱯᱷᱚᱲᱚᱭ ᱛᱟᱭᱟ ᱠᱚ ᱵᱚᱦᱚᱜ, ᱮᱠᱫᱚᱢᱮ ᱵᱷᱤᱸᱫᱟᱹᱲᱚᱜᱼᱟ, ᱢᱟᱭᱟᱢ ᱡᱚᱨᱚᱜ ᱛᱟᱭᱟ᱾ ᱡᱚᱠᱷᱚᱱ ᱜᱮ ᱢᱟᱭᱟᱢ ᱡᱚᱨᱚᱜ ᱛᱟᱭᱟ, ᱯᱷᱤᱴᱚᱜᱼᱟᱭ, ᱚᱜᱽᱜᱟᱱᱚᱜᱼᱟᱭ᱾ ᱚᱜᱽᱜᱟᱱ ᱞᱟᱦᱟᱨᱮ ᱞᱟᱹᱭ ᱦᱚᱴᱚ ᱠᱟᱜᱼᱟᱭ ᱡᱮ ᱢᱟᱱᱜᱟᱲ ᱦᱚᱲ ᱟᱜᱼᱥᱟᱨ ᱠᱟᱹᱯᱤ ᱟᱛᱮ ᱠᱚ ᱦᱤᱡᱩᱜ ᱠᱟᱱᱟ, ᱟᱯᱮ ᱜᱚᱜᱚᱡ, ᱟᱯᱮᱭᱟᱜ ᱡᱟᱦᱟᱸ ᱪᱟᱹᱭᱜᱟᱲ, ᱚᱱᱟ ᱨᱟᱡᱽᱡᱚ ᱠᱚ ᱫᱚᱠᱷᱚᱞ ᱞᱟᱹᱜᱤᱫ᱾ ᱡᱚᱠᱷᱚᱱ ᱚᱱᱟᱭ ᱞᱟᱹᱭᱟ ᱟᱨᱮ ᱚᱜᱽᱜᱟᱱᱚᱜᱼᱟ, ᱮᱠᱫᱚᱢ ᱛᱚᱠᱷᱚᱱ ᱠᱚ ᱦᱚᱨᱚᱵᱚᱨᱚᱜᱼᱟ᱾ ᱫᱟᱜ ᱟᱹᱜᱩ ᱠᱚ ᱞᱟᱹᱭᱟ, ᱞᱟᱹᱭᱟ ᱠᱚᱣᱟᱭ ᱢᱟᱹᱡᱷᱤ ᱮᱨᱟᱭ ᱦᱚᱦᱚᱣᱟᱭᱟ, "ᱫᱮᱞᱟ ᱫᱟᱜ ᱟᱹᱜᱩᱭ ᱢᱮ᱾" ᱪᱟᱸᱫᱟᱱ ᱟᱭᱳ ᱠᱚ ᱦᱚᱦᱚᱣᱟᱭᱟ, "ᱮ ᱪᱟᱸᱫᱟᱱ ᱵᱤᱴᱤ, ᱫᱮᱞᱟ ᱦᱤᱡᱩᱜ ᱢᱮ, ᱫᱟᱜ ᱟᱹᱜᱩᱭ ᱢᱮ᱾" ᱱᱟᱹᱭ ᱪᱤᱠᱟᱹᱭᱮᱱᱟᱭ? ᱵᱤᱫᱩ ᱵᱟᱵᱟ ᱡᱚᱠᱷᱚᱱᱮ ᱚᱜᱽᱜᱟᱱᱚᱜᱼᱟ, ᱛᱚᱠᱷᱚᱱ ᱜᱮ ᱥᱟᱠᱣᱟ ᱥᱟᱰᱮ ᱟᱸᱡᱚᱢᱚᱜᱼᱟ᱾ ᱥᱟᱠᱣᱟ ᱥᱟᱰᱮ ᱟᱸᱡᱚᱢᱚᱜᱼᱟ, ᱟᱜᱼᱥᱟᱨ ᱛᱮᱨᱟᱝ ᱟᱠᱚ ᱢᱟᱱᱜᱟᱲ ᱦᱚᱲ ᱠᱚ, ᱮᱠᱫᱚᱢ ᱪᱟᱹᱭᱜᱟᱲ ᱫᱚᱠᱷᱚᱞ ᱠᱚ ᱦᱤᱡᱩᱜᱼᱟ, ᱪᱟᱹᱭᱜᱟᱲ ᱫᱚᱠᱷᱚᱞ ᱠᱚ ᱦᱤᱡᱩᱜᱼᱟ, ᱮᱠᱫᱚᱢ ᱪᱟᱹᱭᱜᱟᱲ ᱦᱚᱲ ᱠᱚ ᱫᱟᱞ ᱵᱷᱤᱸᱫᱟᱹᱲ ᱠᱚᱣᱟ, ᱢᱟᱜ ᱜᱚᱡ ᱠᱚᱣᱟ ᱠᱚ, ᱮᱠᱫᱚᱢ ᱠᱚ ᱫᱚᱠᱷᱚᱞ ᱜᱚᱫ ᱮᱫᱟ ᱟᱠᱚᱣᱟᱜ ᱨᱟᱡᱽᱡᱚ᱾ ᱵᱤᱫᱩ ᱵᱟᱵᱟᱭ ᱡᱚᱠᱷᱚᱢ ᱟᱠᱟᱱᱟ, ᱫᱟᱞ ᱟᱠᱟᱫᱮᱭᱟ ᱠᱚ ᱵᱤᱱᱟᱹ ᱫᱳᱥ ᱛᱮ᱾ ᱮᱠᱫᱚᱢ ᱡᱟᱦᱟᱸ ᱪᱟᱹᱭᱜᱟᱲ ᱨᱮᱱ ᱦᱚᱲ ᱠᱚ, "ᱪᱤᱨᱜᱟᱹᱞᱚᱜ ᱯᱮ, ᱪᱤᱨᱜᱟᱹᱞᱚᱜ ᱯᱮ" ᱞᱟᱹᱭ ᱠᱟᱛᱮ ᱟᱜᱼᱥᱟᱨ ᱠᱟᱹᱯᱤ ᱚᱰᱚᱠ ᱠᱟᱛᱮ, "ᱫᱮᱞᱟ ᱚᱰᱚᱠ ᱦᱤᱡᱩᱜ ᱯᱮ, ᱢᱟᱱᱜᱟᱲ ᱦᱚᱲ ᱛᱮᱦᱮᱧ ᱪᱟᱹᱭᱜᱟᱲ ᱫᱚᱠᱷᱚᱞ ᱠᱚ ᱦᱤᱡᱩᱜ ᱠᱟᱱᱟ᱾" ᱮᱠᱫᱚᱢ ᱵᱟᱠᱚ ᱫᱟᱲᱮᱭᱟᱜ ᱠᱟᱱᱟ᱾ ᱟᱹᱴᱩ ᱯᱟᱹᱴᱩ ᱵᱤᱫᱩ ᱵᱟᱵᱟ ᱫᱚ ᱥᱮᱯᱮᱧ ᱵᱟᱭ ᱠᱟᱛᱮ ᱚᱲᱟᱜ ᱵᱷᱤᱛᱤᱨ ᱠᱚ ᱵᱟᱭᱮᱭᱟ᱾ ᱟᱨ ᱪᱟᱸᱫᱟᱱ ᱟᱭᱳ ᱠᱚ ᱞᱟᱹᱭ ᱦᱚᱴᱚ ᱟᱭᱟ, ᱡᱟᱦᱟᱸᱭ ᱪᱟᱸᱫᱟᱱ ᱞᱟᱹᱭᱟᱭᱟ ᱠᱚ, "ᱢᱟ, ᱟᱢᱜᱮ ᱡᱟᱦᱟᱸᱭ ᱵᱤᱫᱩ, ᱡᱟᱦᱟᱸᱭ ᱠᱚᱝᱠᱟ ᱠᱟᱱᱟᱭ, ᱩᱱᱤ ᱧᱮᱞᱮ ᱢᱮ, ᱟᱞᱚᱭ ᱡᱟᱦᱟᱸ ᱪᱤᱠᱟᱹᱜ ᱢᱟᱭ, ᱥᱮᱵᱟ ᱡᱚᱛᱚᱱᱚᱜ ᱢᱟᱭ᱾ ᱩᱱᱤᱜᱮ ᱵᱚᱦᱚᱜ ᱮ ᱛᱚᱞ ᱛᱟᱭᱟ, ᱡᱟᱦᱟᱸ ᱠᱚ ᱫᱟᱞ ᱯᱷᱚᱲᱚ ᱞᱮᱫᱮᱭᱟ, ᱚᱜᱽᱜᱟᱱ ᱟᱠᱟᱱᱟᱭ, ᱥᱮᱵᱟ ᱡᱚᱛᱚᱱᱮ ᱚᱲᱟᱜ ᱨᱮ, ᱟᱨ ᱱᱚᱛᱮ ᱞᱟᱹᱲᱦᱟᱹᱭ ᱪᱟᱞᱟᱜ ᱠᱟᱱᱟ᱾ ᱢᱟᱱᱜᱟᱲ ᱦᱚᱲ ᱠᱚ, ᱪᱟᱹᱭᱜᱟᱲ ᱦᱚᱲ ᱠᱚ ᱛᱮᱞᱦᱟᱨ ᱠᱚ ᱛᱮᱨᱟᱝᱮᱜᱼᱟ᱾ ᱮᱠᱫᱚᱢ ᱵᱟᱠᱚ ᱫᱟᱲᱮᱭᱟᱜ ᱠᱟᱱᱟ ᱪᱟᱹᱭᱜᱟᱲ ᱦᱚᱲ ᱠᱚ, ᱧᱩ ᱵᱩᱞ ᱛᱚᱦᱮᱞ ᱨᱮᱠᱚ ᱛᱟᱦᱮᱸ ᱠᱟᱱᱟ᱾ ᱮᱠᱫᱚᱢ ᱢᱟᱱᱜᱟᱲ ᱨᱮᱭᱟᱜ ᱡᱟᱦᱟᱸ ᱡᱟᱨᱟ ᱠᱚ, ᱫᱟᱨᱮ ᱱᱟᱹᱲᱤ ᱠᱚ, ᱡᱚ ᱵᱤᱞᱤ ᱠᱚ ᱡᱷᱚᱛᱚ ᱢᱟᱜ ᱠᱟᱛᱮ ᱦᱳᱲᱳ ᱠᱚ ᱤᱨ ᱠᱟᱛᱮ ᱠᱚ ᱜᱮᱢᱮᱨᱮᱫ ᱛᱟᱠᱚᱣᱟ᱾